ᱵᱟ, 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 ᱵᱟ᱾ ᱟᱫᱚᱧ ᱢᱮᱱ ᱮᱫᱟ ᱦᱩᱴᱤ ᱫᱟ, ᱦᱮᱸ᱾ ᱵᱟᱯᱞᱟᱜ ᱠᱟᱱᱟ ᱵᱚᱱ, ᱦᱮᱸ᱾ ᱟᱫᱚ ᱨᱟᱥᱛᱟ ᱨᱮᱱᱟᱜ ᱫᱷᱤᱨᱤ ᱠᱚᱫᱚ ᱵᱟᱯᱮ ᱦᱚᱴᱚᱨ ᱪᱷᱟᱲᱟᱣᱟ, ᱠᱷᱟᱸᱡᱟᱝ ᱠᱚᱫᱚ ᱵᱟᱯᱮ ᱵᱷᱟᱛᱟᱣᱟ? ᱛᱤᱱᱟᱹᱜ ᱫᱤᱱᱮᱢ ᱵᱷᱟᱛᱟᱣᱟ? ᱦᱮᱸ? ᱵᱷᱟᱛᱟᱣ ᱵᱷᱟᱛᱟᱣ ᱛᱮ ᱵᱷᱟᱛᱟᱣ ᱞᱟᱸᱜᱟᱣ ᱟᱠᱟᱱᱟ᱾ ᱚ᱾ ᱟᱫᱚ ᱞᱮ ᱛᱟᱦᱚᱵ ᱜᱮᱭᱟ᱾ ᱱᱮᱛᱟ ᱠᱚᱦᱚᱸ ᱵᱟᱠᱚ ᱢᱮᱫ ᱞᱩᱛᱩᱨᱟᱜ ᱠᱟᱱᱟ᱾ ᱦᱮᱸ, ᱱᱮᱛᱟ ᱠᱚᱞᱮ᱾ ᱟᱪᱪᱷᱟ, ᱟᱪᱪᱷᱟ, ᱴᱷᱤᱠ ᱜᱮᱭᱟ, ᱢᱟ᱾ ᱟᱫᱚᱧ ᱢᱮᱱ ᱮᱫᱟ, ᱤᱧ ᱫᱚ ᱱᱟᱦᱚᱭ ᱵᱟᱦᱨᱮ ᱨᱤᱧ ᱛᱟᱦᱮᱱᱟ, ᱡᱟᱦᱟᱸ ᱛᱤᱥ ᱠᱚᱨᱮᱧ ᱦᱤᱡᱩᱜᱼᱟ ᱥᱮᱱᱚᱜᱼᱟ, ᱟᱨ ᱟᱯᱮ ᱢᱟ ᱟᱹᱛᱩ ᱨᱮᱱ ᱦᱚᱲ, ᱟᱫᱚ ᱟᱯᱮ ᱫᱚ ᱠᱟᱹᱴᱤᱡ ᱢᱮᱢᱵᱟᱨ ᱫᱚ ᱢᱮᱛᱟᱭ ᱯᱮ᱾ ᱛᱤᱱᱟᱹᱜ ᱫᱤᱱᱮᱢ ᱢᱮᱛᱟᱭᱟ? ᱟᱨ ᱮᱱᱛᱮ ᱨᱮᱦᱚᱸ ᱛᱚ ᱩᱱᱤ ᱜᱮ ᱦᱟᱸᱜ ᱵᱷᱳᱴ ᱯᱮ ᱮᱢᱟᱭ ᱞᱟᱹᱜᱤᱫᱚᱜ ᱠᱟᱱᱟ, ᱵᱟᱝ? ᱵᱟᱝ, ᱵᱟᱝ᱾ ᱱᱤᱭᱟᱹ ᱵᱟᱨ ᱫᱚ ᱵᱷᱳᱴ ᱫᱚ ᱵᱟᱭ ᱵᱷᱳᱴᱟ᱾ ᱟᱪᱪᱷᱟ, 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 ᱱᱟᱯᱟᱭ ᱠᱟᱛᱷᱟ᱾ ᱦᱮᱸ, ᱦᱮᱸ, ᱢᱟ, ᱢᱟ, ᱟᱵᱮᱱᱟᱜ ᱠᱟᱹᱢᱤ ᱵᱮᱱ, ᱤᱧ ᱦᱚᱸ ᱤᱧᱟᱹᱧ ᱮᱦᱚᱵ ᱞᱮᱜᱮ ᱟᱫᱚ, ᱢᱟ᱾ ᱟᱪᱪᱷᱟ᱾ ᱠᱟᱹᱴᱤᱡ, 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 ᱠᱟᱹᱴᱤᱡ᱾ ᱡᱚᱦᱟᱨ᱾ ᱟᱞᱮ ᱠᱟᱱᱮᱠᱴ ᱣᱤᱛᱷ ᱠᱟᱞᱪᱟᱨ, ᱢᱮᱱᱫᱚ ᱞᱟᱠᱪᱟᱨ ᱥᱟᱶᱛᱮ ᱡᱚᱯᱲᱟᱣ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱰᱟᱭᱟ, ᱴᱷᱟᱹᱠᱩᱨ ᱴᱷᱟᱹᱠᱨᱟᱹᱱ ᱨᱮᱱ ᱜᱚᱲᱟᱣ ᱦᱟᱸᱥ ᱦᱟᱸᱥᱞᱤ ᱤᱛᱟᱹ ᱛᱮ ᱥᱤᱨᱡᱚᱱ ᱢᱟᱱᱣᱟ, ᱚᱱᱟ ᱨᱮᱱ ᱮᱨ ᱤᱛᱟᱹ᱾ ᱛᱤᱦᱤᱧ ᱦᱟᱱᱮ ᱦᱤᱦᱤᱲᱤ ᱯᱤᱯᱤᱲᱤ ᱠᱷᱚᱱ ᱪᱟᱹᱭ ᱪᱟᱢᱯᱟ ᱠᱚᱭᱰᱟ ᱵᱟᱫᱚᱞᱤ ᱪᱷᱤᱱᱜᱟᱹᱣ ᱪᱷᱤᱱᱜᱟᱹᱣ ᱛᱮ ᱵᱟᱝᱞᱟ ᱫᱤᱥᱚᱢ ᱠᱷᱚᱱ ᱮᱛᱚᱦᱚᱵ ᱠᱟᱛᱮ ᱥᱤᱧᱚᱛ ᱫᱤᱥᱚᱢ ᱨᱮᱭᱟᱜ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱵᱚᱸᱜᱟ ᱫᱚᱨᱭᱟ ᱯᱟᱨᱚᱢ ᱟᱱᱫᱟᱢᱟᱱ ᱱᱤᱠᱳᱵᱚᱨ, ᱡᱟᱨᱢᱟᱱ, ᱡᱟᱯᱟᱱ ᱴᱟᱯᱟᱣ ᱟᱠᱟᱫ ᱟᱵᱚᱱ ᱟᱵᱚ ᱜᱮ ᱵᱚᱸᱜᱟ ᱦᱚᱯᱚᱱ᱾ ᱮᱱᱠᱷᱟᱱ ᱪᱮᱫ ᱞᱮᱠᱟ ᱠᱟᱛᱮᱫ ᱵᱚᱱ ᱮᱨ ᱚᱢᱚᱱ ᱮᱫᱟ ᱚᱱᱟ ᱵᱚᱸᱜᱟ ᱥᱤᱨᱡᱚᱱ ᱤᱛᱟᱹ, ᱪᱮᱫ ᱞᱮᱠᱟ ᱠᱟᱛᱮ ᱵᱚᱱ ᱵᱟᱧᱪᱟᱣ ᱫᱚᱦᱚᱭᱮᱫᱟ, ᱚᱱᱟ ᱜᱮᱵᱚᱱ ᱧᱮᱞ ᱞᱮᱜᱮ ᱫᱮᱞᱟ, ᱚᱱᱟ ᱜᱮᱵᱚᱱ ᱛᱚᱞᱟᱥ ᱞᱮᱜᱮ᱾ ᱱᱚᱣᱟ ᱫᱚ ᱪᱷᱟᱢᱰᱟ ᱛᱚᱞ ᱞᱟᱹᱜᱤᱫ ᱵᱟᱵᱮᱨ ᱪᱮᱫ ᱦᱩᱭᱩᱜᱼᱟ? ᱱᱚᱜᱼᱚᱭ ᱧᱮᱞ ᱛᱟᱵᱚᱱ ᱯᱮ᱾ ᱠᱟᱱ ᱰᱟᱦᱟᱨ ᱜᱩᱸᱫᱩᱨᱚᱜ ᱠᱟᱱ ᱜᱮᱭᱟ᱾ ᱦᱮᱸ, ᱦᱮᱸ᱾ ᱟᱪᱪᱷᱟ, ᱛᱤᱱ ᱥᱟᱺᱜᱤᱧ ᱠᱮᱫᱟ ᱯᱮ ᱦᱳ? ᱪᱷᱟᱢᱰᱟ ᱛᱚᱞ ᱠᱮᱫᱟ? ᱦᱮᱸ, ᱯᱤᱸᱰᱟᱹ ᱥᱮᱫ ᱫᱚ ᱵᱟᱝ ᱦᱳ᱾ ᱚᱱᱟ ᱵᱟᱯᱞᱟ ᱚᱲᱟᱜ ᱨᱮ ᱩᱱᱟᱹᱜ ᱜᱟᱱ ᱵᱚᱱ ᱪᱤᱦᱟᱨ ᱠᱟᱜ ᱫᱚ, ᱚᱱᱟ ᱪᱤᱦᱟᱨ ᱜᱮ ᱢᱤᱫᱴᱷᱮᱡ ᱟᱹᱜᱩᱣᱟᱹᱧ ᱵᱮᱱ ᱫᱮ᱾ ᱦᱮᱸ ᱦᱳ᱾ ᱟᱥᱛᱮ, ᱟᱥᱛᱮ ᱭᱟ᱾ ᱢᱟ᱾ ᱢᱟ, ᱤᱫᱤ ᱢᱮ᱾ ᱤᱫᱤ ᱢᱮ᱾ ᱫᱮᱡᱚᱜ ᱢᱮᱭᱟ᱾ ᱥᱟᱱᱛᱟᱲᱟᱜ ᱚᱲᱟᱜ ᱨᱮ ᱵᱟᱯᱞᱟ᱾ ᱵᱟᱹᱱᱩᱜ ᱛᱟᱠᱚᱣᱟ ᱟᱜᱼᱥᱟᱨ ᱠᱟᱹᱯᱤ, ᱵᱟᱹᱱᱩᱜ ᱛᱟᱠᱚᱣᱟ ᱛᱟᱲᱣᱟᱨᱤ, ᱵᱟᱹᱱᱩᱜ ᱛᱟᱠᱚᱣᱟ ᱟᱲᱟᱨ, ᱥᱟᱱᱟᱢᱟᱜ ᱥᱟᱵ ᱥᱟᱢᱴᱟᱣ ᱠᱚᱢᱮ, ᱛᱚᱵᱮ ᱟᱹᱱᱤᱡ ᱠᱚ ᱵᱟᱯᱞᱟᱜᱼᱟ᱾ ᱢᱟᱲᱟᱝ ᱨᱮ ᱥᱟᱱᱟᱢ ᱞᱟᱹᱭ ᱠᱟᱛᱮ ᱨᱮᱦᱚᱸ ᱪᱮᱫ ᱦᱚᱸ ᱜᱮ ᱵᱟᱠᱚ ᱥᱟᱵ ᱥᱩᱨ ᱠᱟᱫᱟ᱾ ᱟᱫᱚ ᱥᱟᱵ ᱥᱩᱨᱟᱠᱚ ᱪᱤᱠᱟᱹᱛᱮ? ᱮᱴᱟᱜ ᱦᱚᱲ ᱥᱟᱶ ᱥᱩᱞᱩᱠ ᱥᱟᱹᱜᱟᱹᱭ ᱛᱟᱦᱮᱱᱟ, ᱛᱚᱵᱮ ᱨᱮᱥᱮ᱾ ᱚᱠᱚᱭ ᱡᱚᱜᱽ ᱢᱟᱹᱡᱷᱤ ᱜᱚᱲᱚᱢ? ᱦᱮ ᱦᱳ, ᱟᱵᱚᱣᱟᱜ ᱱᱚᱣᱟ ᱥᱟᱱᱛᱟᱲ ᱥᱟᱶᱛᱟ ᱨᱮᱱ ᱥᱟᱱᱛᱟᱲ ᱜᱮᱵᱚᱱ ᱱᱚᱝᱠᱟᱱ ᱜᱮᱫᱚ᱾ ᱟᱫᱚ ᱢᱟ ᱵᱩᱡᱷᱟᱹᱣ ᱢᱮ᱾ ᱮ ᱫᱟᱫᱩ, ᱱᱚᱣᱟ ᱠᱚᱫᱚ ᱪᱮᱫ ᱠᱟᱛᱷᱟ ᱠᱚᱢ ᱢᱮᱢᱮᱱ ᱠᱟᱱᱟ? ᱱᱚᱜᱼᱚᱭ ᱧᱮᱞ ᱢᱮᱥᱮ, ᱤᱧ ᱞᱮᱠᱟᱱ ᱡᱚᱜᱽ ᱢᱟᱹᱡᱷᱤᱭᱟᱜ ᱛᱤᱱᱟᱹᱜ ᱡᱟᱞᱟ᱾ ᱟᱨ ᱱᱩᱠᱩ ᱤᱞᱤᱴ ᱥᱟᱱᱛᱟᱲ ᱠᱚᱫᱚ ᱥᱚᱯᱷᱴᱣᱮᱭᱟᱨ ᱞᱮᱠᱟ ᱠᱚ ᱟᱯᱰᱮᱴᱚᱜ ᱠᱟᱱᱟ᱾ ᱵᱟᱝ ᱫᱩᱧ ᱵᱚᱫᱚᱞ ᱫᱟᱲᱮᱭᱟᱠᱚ ᱠᱟᱱᱟ ᱩᱱᱠᱩ ᱱᱚᱣᱟ ᱥᱟᱶᱛᱟ ᱟᱹᱨᱤᱛᱮ ᱥᱮᱪᱮᱫ, ᱟᱨ ᱵᱟᱝ ᱫᱚ ᱩᱱᱠᱩᱣᱟᱜ ᱱᱚᱣᱟ ᱟᱹᱨᱤᱪᱟᱹᱞᱤ ᱜᱮ ᱤᱧᱤᱧ ᱥᱟᱵ ᱥᱟᱢᱴᱟᱣ ᱫᱟᱲᱮᱭᱟᱜ ᱠᱟᱱ, ᱚᱠᱟ ᱦᱚᱸ ᱜᱮ ᱵᱟᱹᱧ ᱫᱟᱲᱮᱭᱟᱜ ᱠᱟᱱᱟ᱾ ᱟᱨ ᱵᱟᱲᱟᱭᱟᱢ ᱫᱟᱫᱩ? ᱪᱮᱫ ᱠᱟᱛᱷᱟ ᱦᱳ? ᱛᱤᱦᱤᱧ ᱱᱚᱰᱮ ᱛᱤᱱᱟᱹᱜ ᱫᱟᱹᱢᱤ ᱫᱟᱹᱢᱤ ᱯᱮᱲᱟ ᱠᱚ ᱦᱮᱡ ᱟᱠᱟᱱᱟ, ᱡᱷᱚᱛᱚ ᱜᱟᱹᱰᱤ ᱢᱚᱴᱚᱨ ᱪᱮᱛᱟᱱ᱾ ᱟᱪᱪᱷᱟ᱾ ᱟᱨ ᱩᱱᱠᱩ ᱨᱮᱱ ᱵᱟᱹᱦᱩ ᱜᱤᱫᱟᱹᱨ ᱠᱚᱫᱚ ᱵᱟᱝ, ᱦᱮᱸ᱾ ᱥᱟᱱᱟᱢ ᱜᱮ ᱵᱟᱝᱞᱟ, ᱦᱤᱱᱫᱤ ᱛᱮᱠᱚ ᱨᱚᱲ ᱠᱟᱱᱟ᱾ ᱮ ᱪᱮᱫ ᱜᱚᱲᱚᱢ? ᱦᱮᱸ ᱫᱟᱫᱩ, ᱦᱮᱸ᱾ ᱚᱱᱟᱛᱮ ᱤᱧᱟᱹᱝ ᱪᱮᱫ ᱢᱚᱱᱮ ᱦᱩᱭᱩᱜ ᱠᱟᱱᱟ ᱵᱟᱲᱟᱭᱟᱢ? ᱦᱮᱸ, ᱪᱮᱫ? ᱚᱱᱟᱛᱮ ᱤᱧᱟᱹᱝ ᱢᱚᱱᱮ ᱦᱩᱭᱩᱜ ᱠᱟᱱᱟ, ᱛᱤᱦᱤᱧ ᱫᱚ ᱡᱟᱹᱱᱤᱡ ᱩᱱᱠᱩ ᱫᱤᱠᱩ ᱠᱚᱣᱟᱜ ᱵᱟᱯᱞᱟᱧ ᱯᱟᱨᱚᱢ ᱮᱫᱟ᱾ ᱳ, ᱱᱚᱝᱠᱟᱱ ᱠᱟᱛᱷᱟ᱾ ᱛᱟᱦᱞᱮ ᱠᱷᱟᱱ ᱥᱟᱡᱟᱣ ᱦᱚᱸ ᱡᱟᱹᱱᱤᱡ ᱫᱤᱠᱩ ᱞᱮᱠᱟ ᱠᱚ ᱥᱟᱡᱟᱣ ᱠᱟᱱᱟ᱾ ᱦᱮᱸ ᱫᱟᱫᱩ, ᱟᱢ ᱛᱚ ᱢᱮᱫ ᱛᱮᱢᱟ ᱵᱟᱝ ᱮᱢ ᱧᱮᱧᱮᱞ, ᱟᱫᱚᱢ ᱵᱩᱡᱷᱟᱹᱣᱟ ᱪᱤᱠᱟᱹᱛᱮ ᱱᱟᱦᱟᱜ ᱥᱟᱱᱛᱟᱲ ᱛᱤᱱᱟᱹᱜ ᱠᱚ ᱵᱚᱫᱚᱞ ᱟᱠᱟᱱᱟ ᱢᱮᱱᱛᱮ? ᱮ ᱜᱚᱲᱚᱢ, ᱛᱟᱦᱞᱮ ᱪᱮᱫ ᱪᱮᱫ ᱫᱚᱠᱚ ᱟᱯᱱᱟᱨ ᱮᱫᱟ ᱦᱳ? ᱟᱨ ᱪᱮᱫ ᱪᱮᱫ ᱫᱚᱠᱚ ᱥᱟᱦᱟᱭᱮᱫᱟ? ᱠᱟᱹᱴᱤᱡ ᱠᱟᱹᱴᱤᱡ ᱞᱟᱹᱭ ᱟᱸᱡᱚᱢᱟᱹᱧ ᱢᱮᱥᱮ ᱜᱚᱲᱚᱢ᱾ ᱫᱟᱫᱩ, ᱦᱚᱸᱜᱼᱚᱭ ᱠᱟᱹᱴᱤᱡ ᱞᱟᱹᱭ ᱟᱸᱡᱚᱢᱟᱹᱧ ᱢᱮᱥᱮ᱾ ᱪᱮᱫ ᱤᱧ ᱞᱟᱹᱭᱟᱢᱟ ᱫᱟᱫᱩ, ᱱᱚᱜᱼᱚᱭ ᱧᱮᱞ ᱢᱮᱥᱮ, ᱥᱩᱛᱟᱹᱢ ᱜᱤᱨᱟᱹ ᱵᱚᱫᱚᱞ ᱛᱮ ᱮᱛᱚᱦᱚᱵ ᱮᱱᱟ ᱱᱤᱛᱚᱜ ᱪᱤᱴᱷᱤ ᱥᱟᱠᱟᱢ ᱨᱮᱱᱟᱜ ᱜᱤᱨᱟᱹ᱾ ᱟᱨ ᱱᱚᱜᱼᱚᱭ ᱧᱮᱞ ᱢᱮᱥᱮ, ᱛᱮᱦᱮᱧᱟᱜ ᱡᱟᱦᱟᱸ ᱯᱮᱱᱰᱮᱞ, ᱵᱤᱞᱤ, ᱵᱟᱞᱟᱫ, ᱵᱤᱡᱽᱞᱤ ᱵᱟᱹᱛᱤ, ᱵᱟᱦᱟ ᱢᱟᱞᱟ ᱛᱮᱠᱚ ᱯᱮᱱᱰᱮᱞ ᱠᱟᱫᱟ᱾ ᱟᱨ ᱟᱞᱮ ᱠᱷᱟᱱ ᱨᱟᱪᱟ ᱨᱮ ᱢᱟᱰᱣᱟ ᱠᱷᱩᱱᱴᱤ ᱛᱮᱫ ᱞᱮ ᱵᱤᱫ ᱠᱮᱫᱟ, ᱟᱨ ᱩᱱᱠᱩ ᱫᱤᱠᱩᱣᱟᱜ ᱪᱷᱟᱫᱽᱱᱟ ᱛᱚᱞᱟ ᱞᱮᱠᱟ ᱦᱩᱰᱤᱧ ᱢᱟᱪᱷᱟ ᱞᱮ ᱪᱷᱟᱢᱰᱟ ᱟᱫᱟ᱾ ᱪᱮᱫ ᱜᱚᱲᱚᱢ? ᱦᱩᱰᱤᱧ ᱢᱟᱪᱷᱟ ᱯᱮ ᱪᱷᱟᱢᱰᱟ ᱠᱮᱫᱟ? ᱦᱮᱸ ᱜᱚᱲᱚᱢ, ᱟᱨᱦᱚᱸ ᱦᱚᱸᱜᱼᱚᱭ ᱧᱮᱞ ᱢᱮᱥᱮ, ᱵᱟᱹᱨᱭᱟᱹᱛ ᱠᱚ ᱧᱩᱛᱩᱢ ᱪᱟᱹᱰᱤ ᱢᱮᱨᱚᱢ, ᱪᱟᱣᱞᱮ, ᱱᱚᱣᱟ ᱠᱚ ᱵᱟᱠᱷᱨᱟᱣ ᱟᱠᱟᱱ ᱨᱮᱦᱚᱸ ᱵᱟᱝ, ᱛᱮᱦᱮᱧ ᱦᱚᱸ ᱱᱚᱰᱮ ᱵᱟᱹᱨᱭᱟᱹᱛ ᱠᱚ ᱧᱩᱛᱩᱢ ᱛᱮ ᱵᱷᱚᱡᱽ ᱫᱟᱠᱟ ᱤᱥᱤᱱᱚᱜ ᱠᱟᱱᱟ ᱜᱚᱲᱚᱢ᱾ ᱦᱮᱸ ᱜᱚᱲᱚᱢ, ᱦᱮᱸ᱾ ᱱᱚᱜᱼᱚᱭ ᱧᱮᱞ ᱢᱮᱥᱮ, ᱱᱮᱛᱟᱨ ᱫᱚ ᱵᱟᱯᱞᱟ ᱠᱟᱹᱢᱤ ᱦᱚᱨᱟ ᱞᱚᱜᱚᱱ ᱢᱟᱪᱷᱟ ᱯᱩᱨᱟᱹᱜ ᱠᱟᱱᱛᱮ ᱵᱟᱝ, ᱵᱟᱹᱨᱭᱟᱹᱛ ᱠᱚ ᱢᱤᱫ ᱥᱤᱧ ᱦᱚᱸ ᱢᱟᱰᱣᱟ ᱨᱮ ᱛᱟᱦᱮᱱ ᱵᱟᱠᱚ ᱨᱮᱵᱮᱱ ᱠᱟᱱᱟ ᱜᱚᱲᱚᱢ᱾ ᱥᱟᱹᱨᱤ ᱜᱮ ᱜᱚᱲᱚᱢ, ᱢᱟᱰᱣᱟ ᱨᱮ ᱛᱟᱦᱮᱱ ᱵᱟᱝ ᱠᱚ ᱨᱮᱵᱮᱱ ᱠᱟᱱᱟ᱾ ᱚᱱᱟᱛᱮ ᱢᱮᱱ ᱜᱟᱱᱚᱜᱼᱟ, ᱱᱤᱛᱚᱜ ᱫᱚ ᱠᱚᱲᱟ ᱠᱩᱲᱤ ᱠᱚᱣᱟᱜ ᱟᱹᱭᱫᱟᱹᱨ ᱮᱠᱟᱞ ᱥᱚᱢᱟᱱ ᱟᱠᱟᱱᱟ ᱜᱚᱲᱚᱢ, ᱮᱠᱟᱞ ᱥᱚᱢᱟᱱ ᱟᱠᱟᱱᱟ᱾ ᱥᱚᱨᱠᱟᱨ ᱜᱮᱛᱚᱭ ᱱᱚᱝᱠᱟ ᱠᱮᱫᱟᱭ ᱜᱚᱲᱚᱢ᱾ ᱚᱱᱟᱛᱮ ᱱᱤᱛᱚᱜ ᱚᱨ ᱤᱛᱩᱫ ᱵᱟᱯᱞᱟ ᱵᱟᱝ ᱵᱟᱛᱟᱜ ᱠᱟᱱᱟ᱾ ᱚᱨ ᱤᱛᱩᱫ ᱵᱟᱯᱞᱟ ᱨᱮᱫᱚ ᱠᱚ ᱢᱮᱱᱫᱟ, ᱢᱤᱫ ᱡᱩᱣᱟᱹᱱ ᱠᱩᱲᱤ ᱜᱤᱫᱽᱨᱟᱹᱣᱟᱜ ᱯᱷᱩᱨᱜᱟᱹᱞ ᱡᱤᱭᱚᱱ ᱱᱟᱥᱟᱜ ᱠᱟᱱᱟ ᱢᱮᱱᱛᱮ᱾ ᱯᱷᱩᱨᱜᱟᱹᱞ ᱡᱤᱭᱚᱱ ᱱᱟᱥᱟᱜ ᱠᱟᱱᱟ? ᱱᱩᱠᱩ ᱢᱟᱹᱡᱷᱤ ᱯᱟᱨᱜᱟᱱᱟ ᱠᱚᱠᱚ ᱢᱚᱱᱮᱭᱮᱫ ᱛᱟᱵᱚᱱᱟ ᱜᱚᱲᱚᱢ᱾ ᱟᱨ ᱦᱚᱸᱜᱼᱚᱭ ᱧᱮᱞ ᱢᱮᱥᱮ, ᱟᱵᱚ ᱥᱟᱶᱛᱟ ᱨᱮᱱ ᱠᱩᱲᱤ ᱵᱚᱭᱦᱟ ᱠᱚᱦᱚᱸ ᱱᱤᱛᱚᱜ ᱫᱚ ᱟᱠᱚᱨᱮᱱ ᱵᱚᱠᱚᱛ ᱛᱮᱫ ᱥᱮ ᱫᱟᱫᱟ ᱛᱮᱫ ᱛᱟᱠᱚ ᱴᱷᱮᱱ ᱠᱷᱚᱱᱟᱜ ᱦᱟᱥᱟ ᱡᱩᱲᱩ ᱦᱚᱸᱠᱚ ᱠᱷᱚᱡᱚᱜ ᱠᱟᱱᱟ ᱜᱚᱲᱚᱢ, ᱦᱟᱥᱟ ᱡᱩᱲᱩ ᱦᱚᱸᱠᱚ ᱠᱷᱚᱡᱚᱜ ᱠᱟᱱᱟ᱾ ᱟᱨᱦᱚᱸ ᱪᱮᱫ ᱠᱚ ᱢᱮᱱᱫᱟ ᱢᱤᱫ ᱵᱟᱨ ᱦᱚᱲ ᱠᱚ ᱜᱚᱲᱚᱢ, ᱱᱚᱣᱟ ᱠᱟᱛᱷᱟ ᱟᱢᱮᱢ ᱵᱟᱲᱟᱭᱟ? ᱪᱮᱫ ᱠᱚ ᱞᱟᱹᱭᱫᱟ ᱜᱚᱲᱚᱢ? ᱩᱱᱠᱩ ᱠᱚ ᱢᱮᱢᱮᱱ ᱠᱟᱱᱟ, ᱟᱵᱚᱣᱟᱜ ᱵᱟᱯᱞᱟ ᱨᱮᱱᱟᱝ ᱡᱟᱦᱟᱸ ᱜᱚᱱᱚᱝ ᱯᱚᱱ, 3 ᱴᱟᱠᱟ ᱵᱚᱫᱚᱞ ᱛᱮᱫᱚ 3000 ᱴᱟᱠᱟ, 5 ᱴᱟᱠᱟ ᱵᱚᱫᱚᱞ ᱛᱮᱫᱚ 5000 ᱴᱟᱠᱟ, 7 ᱴᱟᱠᱟ ᱵᱚᱫᱚᱞ ᱛᱮᱫᱚ 7000 ᱴᱟᱠᱟ ᱯᱚᱱ ᱠᱚ ᱠᱷᱚᱡᱚᱜ ᱠᱟᱱᱟ ᱜᱚᱲᱚᱢ᱾ ᱜᱚᱲᱚᱢ, 7000? ᱦᱮᱸ ᱜᱚᱲᱚᱢ, ᱟᱨᱦᱚᱸ ᱟᱫᱚᱢ ᱠᱚᱫᱚ ᱱᱚᱣᱟ ᱠᱟᱛᱷᱟ ᱠᱚ ᱢᱮᱢᱮᱱ ᱠᱟᱱᱟ, ᱵᱟᱨᱮ ᱤᱛᱟᱹᱫ ᱡᱟᱦᱟᱸ ᱛᱟᱵᱚᱱ 2 ᱴᱟᱠᱟ, ᱚᱱᱟ 2 ᱴᱟᱠᱟ ᱛᱮᱢᱟ ᱢᱤᱫᱴᱮᱱ ᱯᱮᱴᱷᱟᱲ ᱜᱟᱹᱭ ᱦᱚᱸ ᱵᱟᱝ ᱢᱤᱫ ᱵᱟᱭ ᱦᱩᱭᱩᱜᱼᱟ᱾ ᱵᱟᱝ, ᱵᱟᱝ ᱜᱚᱲᱚᱢ, ᱱᱚᱣᱟ ᱫᱚ ᱵᱟᱝ ᱴᱷᱤᱠᱚᱜ ᱠᱟᱱᱟ, ᱱᱚᱣᱟ ᱫᱚ ᱵᱟᱝ ᱴᱷᱤᱠᱚᱜ ᱠᱟᱱᱟ᱾ ᱜᱚᱱᱚᱝ ᱯᱚᱱ ᱫᱚ ᱦᱟᱯᱲᱟᱢ ᱠᱚ ᱱᱚᱣᱟ ᱟᱹᱨᱤᱪᱟᱹᱞᱤ ᱫᱚᱠᱚ ᱛᱚᱞ ᱟᱠᱟᱫᱟ ᱜᱚᱲᱚᱢ, ᱦᱟᱯᱲᱟᱢ ᱠᱚᱠᱚ ᱛᱚᱞ ᱟᱠᱟᱫᱟ᱾ ᱜᱚᱱᱚᱝ ᱯᱚᱱ ᱫᱚ ᱵᱟᱝ ᱵᱟᱹᱲᱛᱤ ᱜᱮ ᱵᱩᱜᱤᱭᱟ, ᱪᱮᱫᱟᱜ ᱥᱮ ᱱᱤᱛ ᱦᱚᱸ ᱟᱵᱚ ᱱᱚᱣᱟ ᱥᱟᱱᱛᱟᱲ ᱥᱟᱶᱛᱟ ᱨᱮᱱ ᱥᱟᱱᱛᱟᱲ ᱫᱚ ᱜᱚᱲᱚᱢ ᱠᱟᱹᱣᱰᱤ ᱟᱹᱨᱤ ᱛᱮᱫᱚ ᱟᱹᱣᱨᱤ ᱵᱚᱱ ᱠᱮᱴᱮᱡᱚᱜᱼᱟ᱾ ᱚᱱᱟᱛᱮ ᱟᱵᱚ ᱱᱚᱣᱟ ᱥᱟᱱᱛᱟᱲ ᱥᱚᱢᱟᱡᱽ ᱨᱮᱱ ᱥᱟᱱᱟᱢ ᱥᱟᱱᱛᱟᱲ ᱠᱚᱣᱟᱜ ᱠᱟᱛᱷᱟ ᱩᱭᱦᱟᱹᱨ ᱠᱟᱛᱮ ᱛᱟᱲᱟᱢ ᱜᱮ ᱵᱩᱜᱤᱭᱟ ᱜᱚᱲᱚᱢ, ᱛᱟᱲᱟᱢ ᱜᱮ ᱵᱩᱜᱤᱭᱟ᱾ ᱜᱚᱲᱚᱢ, ᱟᱹᱰᱤ ᱩᱛᱟᱹᱨ ᱞᱟᱝ ᱨᱚᱯᱚᱲ ᱮᱱᱟ᱾ ᱟᱫᱚ ᱞᱚᱜᱚᱱ ᱢᱟᱪᱷᱟ ᱱᱚᱣᱟ ᱠᱚᱧ ᱤᱫᱤ ᱜᱚᱫ ᱞᱮᱜᱮ, ᱵᱟᱠᱷᱟᱡ ᱫᱚ ᱦᱟᱸᱜ ᱚᱲᱟᱜ ᱥᱮᱱᱟᱜ ᱠᱟᱹᱢᱤ ᱠᱚ ᱟᱹᱰᱤ ᱡᱳᱨ ᱵᱤᱞᱚᱢ ᱜᱚᱫᱚᱜᱼᱟ᱾ ᱦᱮᱸ, ᱪᱚᱞᱚ, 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 ᱪᱚᱞᱚ᱾ ᱦᱮᱸ, ᱠᱟᱹᱢᱤ ᱦᱚᱨᱟ ᱠᱚ ᱪᱚᱞᱚ, ᱞᱚᱜᱚᱱ ᱜᱚᱫ ᱛᱟᱵᱚᱱ ᱢᱮ᱾ ᱟᱨ ᱜᱚᱲᱚᱢ, ᱱᱚᱣᱟ ᱠᱚᱨᱮ ᱫᱚ ᱟᱞᱚᱢ ᱛᱟᱦᱮᱱᱟ, ᱯᱮᱲᱟ ᱯᱟᱹᱲᱦᱟᱹ ᱠᱚᱠᱚ ᱦᱤᱡᱩᱜ ᱠᱟᱱᱟ ᱥᱮ ᱵᱟᱝ? ᱦᱮᱸ᱾ ᱩᱱᱠᱩ ᱠᱚ ᱦᱟᱸᱜ ᱠᱚ ᱛᱟᱹᱯᱤᱧ ᱮᱢᱟᱱ ᱢᱮᱭᱟ᱾ ᱦᱮᱸ, ᱪᱚᱞᱚ, ᱵᱟᱠᱷᱟᱡ ᱪᱚᱞᱚ ᱥᱮ ᱟᱢ ᱦᱚᱸ ᱚᱱᱟ ᱚᱲᱟᱜ ᱵᱷᱤᱛᱟᱹᱨ ᱫᱩᱣᱟᱹᱨ ᱥᱮᱫ ᱨᱮᱜᱮ ᱛᱟᱦᱮᱱ ᱢᱮ᱾ ᱟᱨ ᱟᱥᱛᱮ ᱧᱚᱜ ᱛᱟᱲᱟᱢ ᱢᱮ, ᱟᱥᱛᱮ᱾ ᱵᱟᱵᱟ, ᱱᱚᱣᱟ ᱛᱩᱢᱫᱟᱜ ᱴᱟᱢᱟᱠ ᱨᱩ ᱫᱚ ᱟᱹᱰᱤ ᱵᱤᱪᱷᱨᱤ ᱜᱤᱧ ᱟᱸᱡᱚᱢ ᱮᱫᱟ᱾ ᱱᱚᱣᱟ ᱚᱲᱟᱜ ᱨᱮ ᱮᱠᱫᱚᱢ ᱟᱞᱚ ᱠᱚ ᱨᱩᱭ ᱢᱟ᱾ ᱟᱨ ᱩᱱᱠᱩ ᱢᱟᱛᱟᱞ ᱦᱚᱲ ᱦᱚᱸ ᱚᱲᱟᱜ ᱟᱞᱚ ᱠᱚ ᱵᱚᱞᱚ ᱦᱚᱴᱚ ᱢᱟ᱾ ᱵᱟᱝᱠᱷᱟᱱ ᱱᱤᱛᱚᱜ ᱜᱮ ᱡᱟᱧ ᱢᱚᱱᱮᱭᱟ, ᱚᱱᱟ ᱫᱩᱨᱜᱟ ᱢᱚᱱᱫᱤᱨ ᱥᱮᱱ ᱠᱟᱛᱮ ᱞᱤᱧ ᱵᱟᱯᱞᱟᱜᱼᱟ᱾ ᱵᱤᱴᱤ, ᱱᱚᱝᱠᱟᱱ ᱠᱟᱛᱷᱟ ᱫᱚ ᱟᱞᱚᱢ ᱵᱟᱠᱷᱮᱲᱟ ᱵᱤᱴᱤ, ᱱᱚᱝᱠᱟᱱ ᱠᱟᱛᱷᱟ ᱫᱚ ᱟᱞᱚᱢ ᱵᱟᱠᱷᱮᱲᱟ᱾ ᱵᱤᱴᱤ, ᱟᱵᱚ ᱫᱚᱵᱚᱱ ᱥᱟᱱᱛᱟᱲ ᱠᱟᱱᱟ ᱵᱤᱴᱤ, ᱟᱵᱚ ᱫᱚᱵᱚᱱ ᱥᱟᱱᱛᱟᱲ ᱠᱟᱱᱟ᱾ ᱟᱵᱚ ᱫᱚ ᱵᱷᱮᱱᱮᱜᱟᱨ ᱡᱟᱹᱛᱤ ᱠᱟᱱᱟ ᱵᱚᱱ᱾ ᱟᱵᱚᱣᱟᱜ ᱟᱹᱱ, ᱟᱹᱨᱤᱪᱟᱹᱞᱤ, ᱫᱷᱚᱨᱚᱢ ᱠᱚᱨᱚᱢ ᱥᱟᱱᱟᱢ ᱜᱮ ᱵᱷᱮᱜᱟᱨ ᱜᱮ ᱛᱟᱵᱚᱱᱟ ᱵᱤᱴᱤ, ᱥᱟᱱᱟᱢ ᱜᱮ ᱵᱷᱮᱜᱟᱨ ᱜᱮ ᱛᱟᱵᱚᱱᱟ᱾ ᱚᱱᱟᱛᱤᱧ ᱢᱮᱛᱟᱢ ᱠᱟᱱᱟ ᱵᱤᱴᱤ, ᱥᱟᱶᱛᱟ ᱫᱚ ᱮᱠᱟᱞ ᱟᱞᱚᱢ ᱦᱤᱨᱠᱟᱹ ᱟᱹᱲᱤᱥᱟᱜᱼᱟ ᱵᱤᱴᱤ, ᱥᱟᱶᱛᱟ ᱫᱚ ᱮᱠᱟᱞ ᱟᱞᱚᱢ ᱦᱤᱨᱠᱟᱹ ᱟᱹᱲᱤᱥᱟᱜᱼᱟ᱾ ᱱᱚᱣᱟ ᱥᱟᱱᱛᱟᱲ ᱥᱟᱶᱛᱟ ᱨᱮᱢ ᱡᱟᱱᱟᱢ ᱟᱠᱟᱱ ᱠᱷᱟᱱ, ᱱᱚᱣᱟ ᱥᱟᱱᱛᱟᱲ ᱥᱟᱶᱛᱟ ᱜᱮ ᱢᱤᱫ ᱫᱤᱱ ᱵᱟᱯᱞᱟ ᱡᱤᱭᱚᱱ ᱥᱮ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱦᱚᱸ ᱱᱚᱣᱟ ᱥᱟᱶᱛᱟ ᱜᱮ ᱵᱤᱫᱟᱹᱭ ᱵᱚᱱᱟ ᱵᱤᱴᱤ᱾ ᱚᱱᱟᱛᱤᱧ ᱢᱮᱛᱟᱢ ᱠᱟᱱᱟ, ᱫᱤᱠᱩ ᱞᱮᱠᱟ ᱫᱚ ᱮᱠᱟᱞ ᱟᱞᱚᱢ ᱩᱭᱦᱟᱹᱨᱟ ᱵᱤᱴᱤ, ᱫᱤᱠᱩ ᱞᱮᱠᱟ ᱫᱚ ᱮᱠᱟᱞ ᱟᱞᱚᱢ ᱩᱭᱦᱟᱹᱨᱚᱜᱼᱟ᱾ ᱵᱟᱵᱟ, ᱤᱧ ᱠᱩᱥᱤ ᱡᱟᱶᱟᱭ ᱴᱷᱮᱱ ᱡᱚᱠᱷᱚᱱ ᱪᱟᱞ ᱫᱟᱲᱮᱭᱟᱜ ᱠᱟᱱᱟ, ᱵᱟᱯᱞᱟ ᱦᱚᱸ ᱡᱟᱦᱟᱸ ᱞᱮᱠᱟ ᱥᱟᱶᱛᱮᱧ ᱵᱟᱯᱞᱟ ᱫᱟᱲᱮᱭᱟᱜᱼᱟ᱾ ᱵᱟᱝᱟ ᱵᱤᱴᱤ, ᱵᱟᱝᱟ ᱵᱤᱴᱤ, ᱵᱟᱝᱟ᱾ ᱱᱚᱝᱠᱟᱱ ᱠᱟᱛᱷᱟ ᱫᱚ ᱟᱞᱚᱢ ᱢᱮᱱᱟ ᱵᱤᱴᱤ᱾ ᱟᱵᱚ ᱫᱚ ᱵᱟᱨ ᱟᱹᱛᱩ, ᱵᱟᱨ ᱢᱟᱹᱡᱷᱤ ᱟᱛᱮ ᱜᱮᱵᱚᱱ ᱵᱟᱯᱞᱟᱜᱼᱟ᱾ ᱢᱟᱹᱡᱷᱤ ᱢᱟᱹᱡᱷᱤ ᱠᱤᱱ ᱮᱯᱮᱢ ᱪᱟᱯᱟᱞᱟ, ᱢᱟᱹᱡᱷᱤ ᱢᱟᱹᱡᱷᱤ ᱠᱤᱱ ᱛᱚᱯᱚᱞᱚᱜᱼᱟ᱾ ᱟᱨ ᱟᱢ ᱫᱚ ᱟᱵᱚ ᱵᱟᱦᱟᱴᱚᱞᱟ ᱢᱟᱹᱡᱷᱤ ᱜᱮ ᱮᱢ ᱪᱟᱞ ᱢᱮᱭᱟ, ᱥᱟᱨᱡᱚᱢᱰᱤ ᱢᱟᱹᱡᱷᱤ ᱜᱮ᱾ ᱟᱨ ᱛᱤᱦᱤᱧ ᱠᱷᱚᱱ ᱥᱟᱱᱟᱢ ᱟᱺᱜᱤᱵᱷᱟᱨ ᱱᱩᱭ ᱥᱟᱨᱡᱚᱢᱰᱤ ᱢᱟᱹᱡᱷᱤ ᱜᱮ ᱦᱟᱛᱟᱣᱟ ᱵᱤᱴᱤ, ᱥᱟᱨᱡᱚᱢ ᱜᱮ ᱢᱟᱹᱱᱰᱤ ᱜᱮ ᱦᱟᱛᱟᱣᱟ᱾ ᱵᱟᱵᱟ! ᱟᱨ ᱟᱵᱚ ᱫᱚ ᱡᱟᱹᱥᱛᱤ ᱰᱮᱠᱳᱨᱮᱥᱚᱱ ᱠᱟᱛᱮ ᱵᱟᱯᱞᱟ ᱥᱮ ᱟᱹᱰᱤ ᱦᱟᱭ ᱯᱷᱟᱭ ᱵᱷᱚᱡᱽ ᱡᱚᱢ ᱦᱚᱪᱚ ᱫᱚ ᱢᱟᱨᱟᱝ ᱠᱟᱛᱷᱟ ᱫᱚ ᱵᱟᱝ ᱠᱟᱱᱟ ᱵᱤᱴᱤ, ᱢᱟᱨᱟᱝ ᱠᱟᱛᱷᱟ ᱫᱚ ᱵᱟᱝ ᱠᱟᱱᱟ᱾ ᱟᱵᱚ ᱫᱚ ᱱᱚᱣᱟ ᱥᱟᱹᱨᱤ ᱥᱟᱨᱡᱚᱢ ᱪᱷᱟᱢᱰᱟ ᱞᱟᱛᱟᱨ ᱨᱮ ᱥᱩᱱᱩᱢ ᱥᱟᱥᱟᱝ ᱚᱡᱚᱜ ᱠᱟᱛᱮ ᱫᱚᱝ, ᱠᱩᱲᱤ ᱫᱚᱝ, ᱡᱷᱤᱠᱟᱹ ᱫᱚᱝ ᱮᱢᱟᱱ ᱮᱱᱮᱡ ᱥᱮᱨᱮᱧ ᱠᱟᱛᱮ ᱵᱟᱯᱞᱟ ᱜᱮ ᱵᱤᱴᱤ, ᱱᱚᱣᱟ ᱜᱮ ᱥᱟᱹᱨᱤ ᱞᱟᱠᱪᱟᱨ ᱠᱟᱱ ᱛᱟᱵᱚᱱᱟ ᱵᱤᱴᱤ, ᱥᱟᱹᱨᱤ ᱞᱟᱠᱪᱟᱨ ᱠᱟᱱ ᱛᱟᱵᱚᱱᱟ᱾ ᱵᱟᱵᱟ! ᱪᱮᱫᱟᱜ ᱢᱮ? ᱦᱟᱱᱟ ᱠᱟᱛᱷᱟ ᱟᱞᱮ ᱥᱮᱢ ᱵᱩᱡᱷᱟᱹᱣ ᱤᱧᱟ᱾ ᱦᱩᱰᱤᱧ ᱦᱩᱰᱤᱧ ᱠᱷᱚᱱ ᱦᱟᱨᱟ ᱠᱟᱛᱮ ᱟᱢ ᱡᱚᱠᱷᱚᱱ ᱥᱟᱶᱛᱟ ᱨᱮᱱᱟᱜ ᱥᱟᱹᱨᱤ ᱵᱟᱝ ᱮᱢ ᱵᱩᱡᱷᱟᱹᱣ ᱦᱚᱪᱚ ᱫᱟᱲᱮ ᱠᱟᱫᱤᱧᱟ, ᱛᱟᱨᱯᱚᱨ ᱪᱮᱫ ᱦᱚᱸ ᱵᱟᱝ ᱮᱢ ᱵᱩᱡᱷᱟᱹᱣ᱾ ᱵᱤᱴᱤ, ᱛᱤᱦᱤᱧ ᱡᱩᱫᱤ ᱵᱟᱹᱧ ᱟᱸᱡᱚᱢᱟᱢᱟ, ᱛᱟᱦᱞᱮ ᱠᱷᱟᱱ ᱛᱤᱥ ᱤᱧ ᱟᱸᱡᱚᱢᱟᱢᱟ ᱵᱤᱴᱤ? ᱛᱤᱥ ᱤᱧ ᱟᱸᱡᱚᱢᱟᱢᱟ? ᱤᱱᱟᱹ ᱛᱟᱭᱚᱢ ᱜᱮᱛᱚ ᱟᱢ ᱫᱚ ᱢᱤᱫᱴᱮᱱ ᱜᱷᱟᱨᱚᱸᱡᱽ ᱜᱚᱲᱟᱣ ᱨᱮᱱᱟᱜ ᱵᱤᱱᱤᱰ ᱨᱮᱢ ᱫᱩᱲᱩᱵ ᱠᱟᱱᱟ ᱵᱤᱴᱤ, ᱜᱷᱟᱨᱚᱸᱡᱽ ᱜᱚᱲᱟᱣ ᱨᱮᱱᱟᱜ ᱵᱤᱱᱤᱰ ᱨᱮᱢ ᱫᱩᱲᱩᱵ ᱠᱟᱱᱟ᱾ ᱤᱱᱟᱹ ᱛᱟᱭᱚᱢ ᱟᱢᱮᱢ ᱦᱩᱭᱩᱜᱼᱟ ᱱᱚᱣᱟ ᱜᱷᱟᱨᱚᱸᱡᱽ ᱨᱮᱱ ᱢᱤᱫᱴᱮᱱ ᱢᱟᱹᱞᱤᱠ᱾ ᱦᱟᱯᱮᱱ ᱜᱚᱲᱚᱢᱤᱧ ᱠᱚᱲᱟ ᱥᱮ ᱜᱚᱲᱚᱢᱤᱧ ᱠᱩᱲᱤ ᱛᱟᱠᱚ ᱨᱮᱱ ᱟᱢ ᱜᱮᱛᱚᱢ ᱦᱩᱭᱩᱜᱼᱟ ᱵᱤᱴᱤ ᱯᱳᱭᱞᱳ ᱢᱟᱹᱞᱤᱠ, ᱟᱢ ᱜᱮᱛᱚᱢ ᱦᱩᱭᱩᱜᱼᱟ ᱯᱳᱭᱞᱳ ᱢᱟᱹᱞᱤᱠ᱾ ᱩᱫᱩᱜ ᱥᱚᱫᱚᱨ ᱦᱩᱭᱩᱜ ᱛᱟᱢᱟ ᱥᱟᱶᱛᱟ ᱟᱹᱨᱤᱛᱮ ᱥᱮᱪᱮᱫ ᱨᱮᱱᱟᱜ ᱮᱱᱮᱢ᱾ ᱯᱮᱲᱟ ᱯᱟᱹᱦᱲᱟᱹ ᱠᱚ ᱦᱤᱡᱩᱜᱼᱟ, ᱜᱟᱸᱰᱚ ᱢᱟᱹᱪᱤᱢ ᱵᱤᱞ ᱟᱠᱚᱣᱟ, ᱞᱚᱴᱟ ᱫᱟᱜ ᱥᱩᱨ ᱠᱟᱛᱮᱢ ᱰᱚᱵᱚᱜ ᱡᱚᱦᱟᱨ ᱟᱠᱚᱣᱟ᱾ ᱵᱟᱵᱟ᱾ ᱵᱩᱜᱤ ᱵᱟᱹᱲᱤᱡ ᱮᱢ ᱠᱩᱞᱤ ᱠᱚᱣᱟ᱾ ᱵᱤᱴᱤ, ᱱᱚᱣᱟ ᱜᱮᱛᱚ ᱟᱵᱚᱣᱟᱜ ᱥᱟᱶᱛᱟ ᱟᱹᱨᱤᱪᱟᱹᱞᱤ ᱨᱮᱱᱟᱜ ᱢᱟᱨᱟᱝ ᱞᱚᱠᱠᱷᱚᱱ ᱫᱚ ᱵᱤᱴᱤ᱾ ᱵᱟᱵᱟ, ᱢᱚᱴᱚᱨ ᱥᱟᱭᱠᱮᱞ ᱫᱚ ᱩᱠᱩᱨᱟ? ᱱᱤᱛᱚᱜ ᱦᱚᱸ ᱵᱟᱠᱚ ᱟᱹᱜᱩ ᱞᱮᱫ ᱫᱚ᱾ ᱵᱤᱴᱤ, ᱟᱢ ᱢᱟᱢᱟ ᱢᱮᱱᱮᱭᱟ, ᱚᱱᱟ ᱫᱚ ᱛᱟᱭᱚᱢ ᱛᱮᱵᱚᱱ ᱟᱹᱜᱩᱭᱟ ᱵᱤᱴᱤ᱾ ᱡᱮ ᱦᱤᱞᱳᱜ ᱪᱟᱹᱰᱤ ᱠᱩᱴᱟᱹᱢ ᱵᱤᱱ ᱦᱤᱡᱩᱜᱼᱟ, ᱤᱱᱟᱹ ᱦᱤᱞᱳᱜ ᱞᱮ ᱵᱷᱮᱡᱟ ᱵᱮᱱᱟ ᱵᱤᱴᱤ᱾ ᱵᱟᱝ ᱵᱟᱵᱟ, ᱟᱢ ᱫᱚ ᱛᱮᱦᱮᱧ ᱜᱮ ᱟᱹᱜᱩ ᱦᱚᱪᱚ ᱠᱚᱢ᱾ ᱛᱮᱦᱮᱧ ᱡᱩᱫᱤ ᱵᱟᱝ ᱮᱢ ᱟᱹᱜᱩ ᱦᱚᱪᱚ ᱠᱚᱣᱟ, ᱩᱱᱠᱩ ᱫᱤᱥᱚᱢ ᱯᱮᱲᱟ ᱪᱤᱠᱟᱹ ᱛᱮᱠᱚ ᱵᱩᱡᱷᱟᱹᱣᱟ ᱢᱮᱱᱛᱮ ᱡᱟᱶᱟᱭ ᱢᱚᱴᱚᱨ ᱥᱟᱭᱠᱮᱞ, ᱯᱷᱨᱤᱡᱽ, ᱟᱞᱢᱟᱨᱤ ᱮᱢᱟᱱ ᱡᱤᱱᱤᱥ ᱮ ᱮᱢᱟᱫᱮᱭᱟ ᱢᱮᱱᱛᱮ? ᱵᱤᱴᱤ, ᱛᱮᱦᱮᱧ ᱡᱩᱫᱤ ᱢᱚᱴᱚᱨ ᱥᱟᱭᱠᱮᱞ, ᱯᱷᱨᱤᱡᱽ, ᱯᱟᱞᱚᱝᱠᱚ ᱚᱱᱟ ᱠᱚ ᱡᱟᱶᱟᱭᱤᱧ ᱮᱢ ᱪᱟᱞᱟᱭᱟ, ᱛᱟᱦᱞᱮ ᱠᱷᱟᱱ ᱥᱟᱶᱛᱟ ᱨᱮᱱᱟᱜ ᱟᱹᱨᱤᱪᱟᱹᱞᱤᱧ ᱞᱮᱵᱮᱫ ᱞᱚᱴᱚᱢ ᱮᱫᱟ ᱢᱮᱱᱛᱮ ᱫᱤᱥᱚᱢ ᱦᱚᱲ ᱠᱚ ᱫᱩᱥᱟᱹᱣᱤᱧᱟ ᱵᱤᱴᱤ, ᱫᱤᱥᱚᱢ ᱦᱚᱲ ᱠᱚ ᱫᱩᱥᱟᱹᱣᱤᱧᱟ᱾ ᱵᱟᱵᱟ᱾ ᱟᱨ ᱚᱱᱟ ᱨᱮ ᱥᱟᱱᱟᱢ ᱠᱚ ᱯᱩᱞᱤᱥ ᱵᱟᱢ ᱮᱢ ᱫᱟᱲᱮᱭᱟᱜ ᱠᱷᱟᱱ ᱟᱢᱟᱜ ᱪᱟᱹᱠᱨᱤ ᱨᱮᱱᱟᱜ ᱢᱟᱹᱱ ᱱᱩᱠᱩ ᱛᱟᱦᱮᱸ ᱞᱮᱱᱟ᱾ ᱵᱟᱝᱟ ᱵᱤᱴᱤ, ᱵᱟᱝᱟ᱾ ᱚᱱᱠᱟᱱ ᱠᱟᱛᱷᱟ ᱫᱚ ᱟᱞᱚᱢ ᱨᱚᱲᱟ ᱵᱤᱴᱤ᱾ ᱪᱟᱹᱠᱨᱤ ᱦᱚᱲ ᱢᱟᱱᱮ ᱥᱟᱶᱛᱟ ᱵᱟᱭᱨᱮ ᱨᱮᱱ ᱦᱚᱲ, ᱚᱱᱠᱟᱱ ᱠᱟᱛᱷᱟ ᱫᱚ ᱵᱟᱝ ᱠᱟᱱᱟ ᱵᱤᱴᱤ᱾ ᱟᱨᱤᱧ ᱢᱮᱛᱟᱢ ᱠᱟᱱᱟ ᱛᱚ ᱵᱤᱴᱤ, ᱤᱧ ᱠᱟᱛᱷᱟᱧ ᱮᱢᱟᱢ ᱠᱟᱱᱟ ᱛᱚ, ᱛᱟᱭᱚᱢ ᱛᱮᱵᱮᱱ ᱤᱫᱤᱭᱟ ᱵᱤᱴᱤ, ᱛᱟᱭᱚᱢ ᱛᱮᱵᱮᱱ ᱤᱫᱤᱭᱟ᱾ ᱦᱚᱯᱚᱱ ᱵᱟ, ᱦᱚᱯᱚᱱ ᱵᱟ᱾ ᱳ ᱢᱟᱹᱡᱷᱤ, ᱡᱚᱜᱽ ᱢᱟᱹᱡᱷᱤ ᱵᱟᱵᱟ᱾ ᱢᱮᱱᱫᱟᱹᱧ, ᱪᱚᱞᱚ ᱞᱚᱜᱚᱱ ᱚᱲᱟᱜ ᱵᱷᱤᱛᱟᱹᱨ ᱥᱮᱫ, ᱥᱩᱱᱩᱢ ᱥᱟᱥᱟᱝ ᱚᱡᱚᱜ ᱞᱟᱹᱜᱤᱫ ᱟᱫᱚ ᱵᱚᱱ ᱥᱟᱹᱛ ᱥᱟᱯᱲᱟᱜᱼᱟ᱾ ᱦᱮᱸ, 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 ᱪᱟᱞᱟᱜ ᱵᱚᱱ᱾ ᱥᱩᱱᱩᱢ ᱥᱟᱥᱟᱝ? ᱵᱟᱵᱟ, ᱫᱤᱱᱟᱹᱢ ᱫᱷᱟᱣ ᱥᱩᱱᱩᱢ ᱥᱟᱥᱟᱝ ᱠᱚ ᱚᱡᱚᱜ ᱟᱹᱧᱟ᱾ ᱦᱟᱱᱮ ᱦᱚᱨᱚᱜ ᱪᱤᱱ ᱠᱚ ᱛᱤᱱᱟᱹᱜ ᱦᱚᱲ ᱠᱚ ᱚᱡᱚᱜ ᱟᱹᱫᱤᱧᱟ᱾ ᱟᱨᱦᱚᱸ ᱛᱮᱦᱮᱧ, ᱵᱟᱝ, ᱤᱧ ᱫᱚ ᱵᱟᱹᱧ ᱚᱡᱚᱜᱟ᱾ ᱦᱚᱯᱚᱱ ᱢᱟᱹᱭ, ᱱᱚᱣᱟ ᱫᱚ ᱪᱮᱫ ᱠᱟᱛᱷᱟ ᱠᱚᱢ ᱢᱮᱢᱮᱱ ᱠᱟᱱᱟ ᱦᱚᱯᱚᱱ ᱢᱟᱹᱭ? ᱦᱚᱯᱚᱱ ᱵᱟ, ᱱᱚᱝᱠᱟᱱ ᱠᱟᱛᱷᱟ ᱟᱨ ᱦᱚᱲ ᱠᱚ ᱟᱸᱡᱚᱢ ᱞᱮᱠᱷᱟᱱ ᱪᱮᱫ ᱠᱚ ᱢᱮᱛᱟᱢᱟ, ᱩᱭᱦᱟᱹᱨ ᱫᱟᱲᱮᱭᱟᱜ ᱠᱟᱱᱟᱢ ᱛᱚ? ᱡᱚᱜᱽ ᱢᱟᱹᱡᱷᱤ ᱵᱟᱵᱟ, ᱥᱟᱫᱷᱩᱱᱤ ᱦᱚᱯᱚᱱ ᱮᱨᱟ ᱛᱚ, ᱱᱚᱣᱟ ᱚᱲᱟᱜ ᱠᱷᱚᱱ ᱵᱤᱫᱟᱹᱭᱚᱜ ᱢᱟᱲᱟᱝ ᱱᱟᱥᱮ ᱟᱦᱞᱟᱫᱚᱜ ᱠᱟᱱᱟ᱾ ᱵᱟᱵᱟ, ᱥᱟᱹᱨᱤ ᱥᱟᱹᱨᱤ ᱢᱮᱢᱮᱱ ᱠᱟᱱᱟ, ᱤᱧ ᱫᱚ ᱥᱩᱱᱩᱢ ᱥᱟᱥᱟᱝ ᱫᱚ ᱵᱟᱹᱧ ᱚᱡᱚᱜᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱵᱤᱭᱩᱴᱤ ᱯᱟᱨᱞᱟᱨ ᱠᱷᱚᱱ ᱵᱤᱭᱩᱴᱤᱥᱤᱭᱟᱱ ᱦᱤᱡᱩᱜᱼᱟ᱾ ᱵᱟᱯᱞᱟ ᱞᱟᱹᱜᱤᱫ ᱛᱮᱫᱚ ᱩᱱᱤ ᱜᱮ ᱥᱟᱡᱟᱣ ᱤᱧᱟᱹᱭ᱾ ᱤᱧ ᱨᱮᱱ ᱛᱤᱱᱟᱹᱜ ᱜᱟᱛᱮ ᱠᱩᱲᱤ ᱠᱚ ᱦᱤᱡᱩᱜᱼᱟ, ᱩᱱᱠᱩ ᱥᱟᱶ ᱦᱮᱡ ᱠᱟᱛᱮ ᱥᱮᱞᱯᱷᱤ ᱠᱚ ᱛᱩᱞᱟ᱾ ᱥᱩᱱᱩᱢ ᱥᱟᱥᱟᱝ ᱚᱡᱚᱜ ᱠᱟᱛᱮ ᱯᱷᱳᱴᱳ ᱨᱮ ᱵᱟᱹᱧ ᱧᱮᱞᱚᱜ ᱛᱮ᱾ ᱵᱟᱦ ᱵᱚᱦᱤᱱ ᱵᱟᱦ, ᱱᱚᱜᱼᱚᱭ ᱛᱟᱢ ᱵᱤ.ᱮ. ᱮᱢ.ᱮ. ᱯᱟᱲᱦᱟᱣ ᱨᱮᱱᱟᱜ ᱜᱩᱱ, ᱱᱩᱱᱟᱹᱜ ᱱᱤᱫᱷᱟᱹᱱ ᱩᱭᱦᱟᱹᱨ ᱵᱷᱟᱵᱽᱱᱟ᱾ ᱛᱮᱦᱮᱧ ᱥᱩᱱᱩᱢ ᱥᱟᱥᱟᱝ ᱚᱡᱚᱜ ᱨᱮᱱᱟᱜ ᱛᱮᱛᱮᱫ ᱠᱟᱛᱷᱟ ᱵᱟᱝ ᱵᱟᱲᱟᱭ ᱛᱮᱜᱮ ᱟᱢ ᱫᱚ ᱯᱷᱳᱴᱳ ᱨᱮ ᱢᱚᱡᱽ ᱧᱮᱞᱮᱢ ᱟᱥᱚᱜ ᱠᱟᱱᱟ ᱵᱟᱝ? ᱦᱮᱸ ᱢᱟ, ᱟᱢ ᱫᱚ ᱵᱤᱭᱩᱴᱤ ᱯᱟᱨᱞᱟᱨ ᱨᱮᱜᱮ ᱥᱟᱡᱚᱜ ᱢᱮ ᱟᱨ ᱚᱸᱰᱮ ᱜᱮ ᱵᱟᱯᱞᱟᱜ ᱢᱮ᱾ ᱟᱞᱮ ᱠᱚᱫᱚ ᱟᱞᱚᱢ ᱯᱟᱸᱡᱟ ᱞᱮᱭᱟ, ᱟᱞᱮ ᱫᱚ ᱟᱯᱟᱱ ᱟᱹᱯᱤᱱ ᱚᱲᱟᱜ ᱛᱮᱞᱮ ᱛᱟᱲᱟᱢ ᱠᱮᱫᱟ᱾ ᱮ ᱡᱚᱜᱽ ᱢᱟᱹᱡᱷᱤ ᱵᱟᱵᱟ, ᱮ ᱡᱚᱜᱽ ᱢᱟᱹᱡᱷᱤ ᱵᱟᱵᱟ, ᱤᱧ ᱜᱮ ᱤᱠᱟᱹᱧ ᱠᱷᱚᱡᱚᱜ ᱠᱟᱱᱟ ᱡᱚᱜᱽ ᱢᱟᱹᱡᱷᱤ ᱵᱟᱵᱟ, ᱟᱞᱮ ᱫᱚ ᱤᱠᱟᱹ ᱠᱟᱞᱮ ᱢᱮ᱾ ᱛᱟᱦᱮᱱᱚᱜ ᱫᱩ, ᱞᱚᱜᱚᱱᱚᱜ ᱵᱮᱱ ᱫᱩ, ᱞᱚᱜᱚᱱᱚᱜ ᱵᱮᱱ᱾ ᱤᱧ ᱠᱟᱛᱷᱟᱧ ᱮᱢᱚᱜ ᱠᱟᱱᱟ, ᱥᱮᱨᱟᱞᱤ ᱵᱤᱴᱤ ᱥᱟᱱᱟᱢ ᱠᱟᱛᱷᱟᱭ ᱵᱟᱛᱟᱣᱟ, ᱥᱟᱱᱟᱢ ᱠᱟᱛᱷᱟᱭ ᱵᱟᱛᱟᱣᱟ᱾ ᱟᱨ ᱡᱩᱫᱤ ᱵᱟᱭ ᱵᱟᱛᱟᱣᱟ, ᱫᱟᱞ ᱫᱟᱞ ᱛᱤᱧ ᱵᱟᱛᱟᱣ ᱦᱚᱪᱚᱭᱮᱭᱟ, ᱫᱟᱞ ᱫᱟᱞ ᱛᱤᱧ ᱵᱟᱛᱟᱣ ᱦᱚᱪᱚᱭᱮᱭᱟ᱾ ᱵᱤᱴᱤ, ᱟᱫᱚ ᱟᱞᱚᱢ ᱟᱹᱲᱤᱭᱟ ᱵᱤᱴᱤ, ᱟᱫᱚ ᱟᱞᱚᱢ ᱟᱹᱲᱤᱭᱟ᱾ ᱪᱚᱞᱚ, ᱚᱲᱟᱜ ᱛᱮ ᱪᱚᱞᱚ ᱨᱩᱣᱟᱹᱲ ᱢᱮ᱾ ᱥᱩᱱᱩᱢ ᱥᱟᱥᱟᱝ ᱫᱚ ᱚᱡᱚᱜ ᱢᱮ ᱵᱤᱴᱤ, ᱥᱩᱱᱩᱢ ᱥᱟᱥᱟᱝ ᱫᱚ ᱚᱡᱚᱜ ᱢᱮ, ᱪᱚ᱾ ᱵᱟᱵᱟ᱾ ᱪᱚᱞᱚ ᱵᱤᱴᱤ, ᱞᱚᱜᱚᱱ ᱦᱤᱡᱩᱜ ᱢᱮ, ᱪᱚᱞᱚ᱾ ᱞᱚᱜᱚᱱ᱾ ᱫᱟᱫᱩ! ᱦᱮᱸ, ᱫᱟᱫᱩ᱾ ᱢᱮᱱᱮᱫᱟᱹᱧ, ᱟᱞᱟᱝ ᱠᱟᱹᱴᱤᱡ ᱵᱷᱤᱰᱤᱭᱳ ᱞᱟᱝ ᱛᱩᱞᱟᱹᱜᱼᱟ᱾ ᱵᱷᱤᱰᱤᱭᱳ? ᱪᱮᱫ ᱞᱮᱠᱟ ᱵᱷᱤᱰᱤᱭᱳ ᱦᱳ? ᱱᱚᱣᱟ ᱫᱷᱟᱨᱮ ᱛᱤᱸᱜᱩ ᱠᱚᱜ, ᱱᱚᱣᱟ ᱫᱷᱟᱨᱮ᱾ ᱟᱨ, ᱦᱮᱸ, ᱱᱚᱰᱮ᱾ ᱟᱨ ᱤᱧ ᱠᱮᱢᱮᱨᱟᱧ ᱯᱷᱤᱴ ᱮᱫᱟ ᱦᱟᱸᱜ ᱠᱷᱟᱱ, ᱥᱮᱨᱚᱠᱚᱢ ᱞᱟᱝ ᱧᱮᱞ ᱦᱚᱪᱚ ᱢᱮᱭᱟ᱾ ᱟᱨ ᱤᱧ ᱠᱩᱞᱤ ᱢᱮᱭᱟ ᱵᱟᱨ ᱯᱮ ᱠᱟᱛᱷᱟ ᱛᱮ ᱤᱧᱟᱹᱜ ᱱᱚᱣᱟ ᱵᱟᱯᱞᱟ ᱤᱫᱤ ᱠᱟᱛᱮ ᱛᱮ᱾ ᱦᱮᱸ, ᱴᱷᱤᱠᱟᱹᱱ ᱜᱮᱭᱟ ᱦᱳ᱾ ᱦᱮᱸ᱾ ᱟᱪᱪᱷᱟ, ᱢᱟᱥᱮ ᱞᱟᱹᱭ ᱛᱟᱞᱟᱝ ᱢᱮ, ᱟᱯᱮ ᱯᱟᱹᱦᱤᱞ ᱡᱩᱣᱟᱹᱱ ᱵᱤᱫᱟᱹᱞ ᱨᱮ, ᱦᱮᱸ, ᱡᱚᱠᱷᱮᱡ ᱞᱟᱛᱟᱨ ᱠᱩᱞᱦᱤ ᱨᱮ ᱛᱩᱢᱫᱟᱹᱜ ᱴᱟᱢᱟᱠ ᱥᱟᱰᱮᱭᱟ, ᱟᱨ ᱩᱱᱨᱮ ᱵᱩᱲᱦᱤ ᱛᱟᱢ ᱪᱮᱫ ᱮ ᱢᱮᱛᱟᱢ ᱠᱟᱱ ᱛᱟᱦᱮᱱᱟ ᱟᱨ ᱟᱢ ᱜᱮ ᱵᱟᱝ ᱪᱮᱫ ᱞᱮᱠᱟᱢ ᱵᱩᱡᱷᱟᱹᱣᱮᱫ ᱛᱟᱦᱮᱱᱟ? ᱞᱟᱸᱫᱟ ᱦᱚᱪᱚ ᱠᱤᱫᱤᱧᱟᱢ ᱦᱳ ᱜᱚᱲᱚᱢ, ᱥᱮᱫᱟᱭᱟᱜ ᱠᱟᱛᱷᱟᱢ ᱫᱤᱥᱟᱹᱣᱟᱹᱧ ᱠᱟᱱᱟ᱾ ᱞᱟᱛᱟᱨ ᱯᱟᱲᱟ ᱨᱮ ᱡᱚᱠᱷᱚᱱ ᱫᱚᱝ ᱮᱱᱮᱡ ᱦᱩᱭᱩᱜᱼᱟ ᱵᱟᱝ, ᱢᱚᱱᱮ ᱡᱤᱣᱤ ᱱᱚᱝᱠᱟ ᱜᱚᱫᱚᱜᱼᱟ ᱦᱳ, ᱵᱟᱱ ᱜᱟᱰᱟ ᱫᱟᱜ ᱞᱮᱠᱟ ᱠᱟᱢᱥᱟ ᱠᱟᱢᱥᱤ᱾ ᱤᱧᱟᱹᱜ ᱫᱚ ᱚᱲᱟᱜ ᱨᱮᱜᱮ ᱛᱩᱢᱫᱟᱜ ᱴᱟᱢᱟᱠ ᱛᱟᱦᱮᱸ ᱠᱟᱱᱟ ᱥᱮ ᱱᱤᱛ ᱦᱚᱸ ᱢᱮᱱᱟᱜ ᱜᱮᱭᱟ᱾ ᱚᱱᱟ ᱛᱩᱢᱫᱟᱜ ᱜᱚᱜ ᱠᱟᱛᱮ ᱜᱮ ᱤᱧ ᱫᱚᱝ ᱥᱟᱞ ᱞᱟᱜᱽᱲᱮ ᱥᱟᱲ ᱟᱠᱷᱲᱟ ᱛᱤᱧ ᱪᱟᱞᱟᱜᱼᱟ᱾ ᱟᱫᱚ ᱟᱢ ᱵᱩᱰᱤ ᱜᱚ ᱪᱮᱫ ᱮ ᱢᱤᱛᱟᱹᱧᱟ ᱵᱟᱰᱟᱭᱟᱢ? ᱢᱤᱛᱟᱹᱧᱟ, "ᱮ ᱜᱚ, ᱮᱱᱮᱡ ᱢᱮ, ᱥᱮᱨᱮᱧ ᱢᱮ, ᱢᱮᱱᱠᱷᱟᱱ ᱪᱷᱩᱴᱠᱤ ᱠᱚᱫᱚ ᱟᱞᱚᱢ ᱡᱩᱴᱟᱹᱣ ᱠᱚᱣᱟ᱾" ᱟᱪᱪᱷᱟ, ᱟᱹᱰᱤ ᱨᱟᱹᱥᱠᱟᱹ ᱜᱮ᱾ ᱛᱟᱦᱞᱮ ᱠᱷᱟᱱ ᱚᱱᱮ ᱡᱮ ᱠᱚ ᱢᱮᱱᱮᱫ ᱛᱟᱦᱮᱱᱟ, ᱟᱠᱟ ᱨᱮᱜᱮ ᱛᱤᱨᱭᱳ ᱵᱟᱱᱟᱢ ᱥᱟᱰᱮ ᱧᱚᱦᱚᱲ ᱧᱚᱦᱚᱲ, ᱵᱟᱝ ᱠᱚ ᱡᱟᱹᱯᱤᱫ ᱫᱟᱲᱮᱭᱟᱜ ᱠᱟᱱ ᱛᱟᱦᱮᱱᱟ ᱯᱟᱹᱦᱤᱞ ᱨᱩᱥᱤᱠᱟ ᱦᱚᱲ᱾ ᱱᱚᱣᱟ ᱠᱟᱛᱷᱟ ᱛᱤᱱᱟᱹᱜ ᱥᱟᱹᱨᱤᱭᱟ? ᱦᱮᱸ ᱜᱚᱲᱚᱢ, ᱱᱚᱣᱟ ᱠᱟᱛᱷᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ ᱜᱚᱲᱚᱢ, ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱠᱟ ᱨᱮᱜᱮ ᱧᱚᱦᱚᱲ ᱧᱚᱦᱚᱲ ᱥᱟᱰᱮᱭᱟ᱾ ᱵᱤᱨ ᱵᱩᱨᱩ ᱨᱮᱦᱚᱸ ᱜᱩᱛᱤ ᱫᱟᱹᱥᱤ ᱠᱚ ᱛᱤᱨᱭᱳ ᱵᱟᱱᱟᱢ ᱧᱚᱦᱚᱲ ᱧᱚᱦᱚᱲ ᱠᱚ ᱥᱟᱰᱮ ᱦᱚᱪᱚᱭᱮᱫ ᱛᱟᱦᱮᱸᱫ ᱦᱳ᱾ ᱠᱟᱫᱟᱢ ᱦᱮᱢᱟᱞ ᱨᱮᱦᱚᱸ ᱛᱤᱨᱭᱳ ᱵᱟᱱᱟᱢ ᱧᱚᱦᱚᱲ ᱧᱚᱦᱚᱲ᱾ ᱢᱮᱱᱠᱷᱟᱱ ᱱᱤᱛᱚᱜ ᱵᱟᱢ ᱟᱸᱡᱚᱢᱟ ᱦᱳ ᱛᱤᱨᱭᱳ ᱵᱟᱱᱟᱢ, ᱥᱤᱸᱜᱟᱹᱲ ᱵᱮᱲᱟ ᱦᱚᱸ ᱵᱟᱝ, ᱦᱮᱸ, ᱟᱨ ᱵᱤᱨ ᱵᱩᱨᱩ ᱨᱮᱦᱚᱸ ᱵᱟᱝ᱾ ᱟᱪᱪᱷᱟ, ᱛᱟᱦᱞᱮ ᱞᱟᱹᱭ ᱛᱟᱞᱟᱝ ᱢᱮ, ᱛᱮᱦᱮᱧ ᱱᱚᱰᱮ ᱵᱟᱯᱞᱟ ᱚᱲᱟᱜ ᱨᱮ ᱡᱟᱦᱟᱸ ᱢᱟᱰᱣᱟ ᱵᱚᱱ ᱵᱮᱱᱟᱣ ᱟᱠᱟᱫ ᱫᱚ, ᱚᱱᱟ ᱢᱟᱰᱣᱟ ᱨᱮᱱᱟᱜ ᱛᱮᱛᱮᱫ ᱠᱟᱛᱷᱟ ᱥᱮ ᱢᱟᱰᱣᱟ ᱨᱮᱫᱚ ᱪᱮᱫ ᱪᱮᱫ ᱢᱮᱱᱟᱜᱼᱟ? ᱦᱮᱸ, ᱢᱟᱰᱣᱟ ᱨᱮᱫᱚ ᱵᱚᱱ ᱮᱢᱟᱣᱟᱜ ᱠᱟᱱᱟ ᱥᱟᱨᱡᱚᱢ ᱰᱟᱹᱨ᱾ ᱟᱵᱚ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ, ᱥᱟᱹᱨᱤ ᱫᱷᱚᱨᱚᱢ ᱦᱚᱲ᱾ ᱚᱱᱟᱛᱮ ᱟᱵᱚ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮᱜᱮ ᱵᱚᱱ ᱵᱚᱸᱜᱟ ᱵᱩᱨᱩᱜ ᱛᱮ ᱥᱟᱹᱨᱤ ᱥᱟᱨᱡᱚᱢ ᱵᱟᱯᱞᱟ ᱨᱮᱦᱚᱸ ᱵᱚᱱ ᱢᱮᱥᱟᱣᱟᱜ ᱠᱟᱱ ᱜᱮᱭᱟ᱾ ᱢᱟᱛᱠᱚᱢ ᱰᱟᱹᱨ, ᱱᱚᱣᱟ ᱫᱚ ᱜᱚᱸᱥᱟᱭ ᱮᱨᱟ ᱥᱮ ᱡᱟᱦᱮᱨ ᱟᱭᱳ ᱱᱩᱭ ᱧᱩᱛᱩᱢ ᱛᱮᱦᱚᱸ᱾ ᱟᱨ ᱚᱱᱟ ᱥᱮᱠᱨᱮᱡ, ᱱᱚᱣᱟ ᱫᱚ ᱩᱱᱠᱩ ᱢᱚᱬᱮ ᱠᱚ ᱛᱩᱨᱩᱭ ᱠᱚ ᱧᱩᱛᱩᱢ ᱛᱮ, ᱡᱟᱦᱟᱸᱭ ᱫᱚ ᱱᱩᱠᱤᱱ ᱵᱟᱹᱵᱩᱱ ᱢᱟᱹᱭ ᱛᱟᱹᱠᱤᱱ ᱥᱚᱝᱥᱟᱨ ᱡᱤᱭᱚᱱ ᱨᱮᱵᱚᱱ ᱡᱚᱲᱦᱟᱣᱮᱫ ᱠᱤᱱ ᱫᱚ, ᱱᱩᱠᱤᱱ ᱡᱟᱛᱮ ᱱᱟᱭ ᱛᱮ ᱱᱟᱯᱟᱭ ᱛᱮ ᱦᱮᱸᱥᱮᱡ ᱜᱮ ᱥᱮᱠᱨᱮᱡ ᱜᱮᱠᱤᱱ ᱛᱟᱦᱮᱱ ᱢᱟ, ᱚᱱᱟᱛᱮ ᱱᱚᱣᱟ ᱥᱮᱠᱨᱮᱡ ᱰᱟᱹᱨ ᱦᱚᱸ ᱢᱮᱥᱟᱣᱟᱜ ᱠᱟᱱᱟ ᱵᱚᱱ᱾ ᱤᱱᱟᱹ ᱛᱟᱭᱚᱢ ᱩᱱᱠᱤᱱ ᱵᱟᱹᱵᱩ ᱢᱟᱹᱭ ᱥᱮ ᱵᱟᱹᱦᱩ ᱡᱟᱶᱟᱭ ᱠᱤᱱ ᱦᱩᱭᱩᱜ ᱠᱟᱱ ᱫᱚ, ᱩᱱᱠᱤᱱ ᱜᱮ ᱟᱨᱦᱚᱸ ᱡᱟᱦᱟᱸ ᱟᱲᱟᱨ ᱪᱚᱴ ᱨᱮ ᱠᱷᱟᱸᱰᱟ ᱫᱟᱜ ᱵᱚᱱ ᱡᱚᱨᱚ ᱟᱹᱠᱤᱱᱟ ᱦᱟᱸᱜ, ᱚᱱᱟ ᱫᱚ ᱟᱨᱦᱚᱸ ᱪᱮᱫ ᱞᱟᱹᱜᱤᱫ? ᱱᱚᱣᱟ ᱫᱚ ᱱᱚᱜᱼᱚᱭ ᱡᱮ ᱱᱩᱠᱤᱱ ᱥᱚᱝᱥᱟᱨ ᱡᱤᱭᱚᱱ ᱵᱚᱱ ᱠᱷᱟᱸᱰᱟᱣ ᱦᱚᱪᱚᱭᱮᱫ ᱠᱤᱱ ᱫᱚ, ᱥᱮ ᱥᱚᱝᱥᱟᱨ ᱡᱤᱭᱚᱱ ᱨᱮᱵᱚᱱ ᱡᱚᱯᱲᱟᱣᱮᱫ ᱠᱤᱱ ᱫᱚ, ᱥᱚᱝᱥᱟᱨ ᱡᱤᱭᱚᱱ ᱚᱨ ᱞᱟᱹᱜᱤᱫ ᱛᱮ ᱱᱚᱜᱼᱚ ᱱᱚᱣᱟ ᱟᱲᱟᱨ, ᱱᱚᱣᱟ ᱵᱚᱱ ᱜᱚᱜ ᱟᱹᱠᱤᱱ ᱠᱟᱱᱟ᱾ ᱤᱱᱟᱹ ᱛᱟᱭᱚᱢ ᱞᱟᱹᱭ ᱛᱟᱞᱟᱝ ᱢᱮ, ᱢᱩᱪᱟᱹᱫ ᱱᱚᱣᱟ ᱠᱩᱠᱞᱤ ᱫᱚ, ᱢᱮᱱᱫᱚ ᱩᱱᱠᱤᱱ ᱟᱨᱦᱚᱸ ᱛᱤᱨᱮ ᱠᱟᱴᱱᱟ ᱵᱚᱱ ᱛᱚᱞ ᱟᱹᱠᱤᱱᱟ, ᱚᱱᱟ ᱨᱮᱱᱟᱜ ᱛᱮᱛᱮᱫ ᱫᱚ ᱪᱮᱫᱟᱜ? ᱦᱳ, ᱛᱮᱛᱮᱫ᱾ ᱠᱟᱴᱱᱟ ᱛᱚᱞ ᱫᱚ, ᱚᱱᱟ ᱫᱚ ᱤᱛᱟᱹ ᱨᱮᱱᱟᱜ ᱞᱚᱠᱠᱷᱚᱱ ᱵᱚᱱ ᱧᱮᱞᱟ᱾ ᱱᱩᱠᱤᱱᱟᱜ ᱱᱚᱣᱟ ᱮᱨ ᱤᱛᱟᱹ ᱛᱤᱱᱟᱹᱜ ᱪᱷᱟᱲ ᱚᱢᱚᱱᱚᱜ ᱠᱟᱱᱟ ᱥᱮ ᱵᱤᱞᱚᱢᱚᱜ ᱠᱟᱱᱟ, ᱱᱚᱜᱼᱚ ᱱᱚᱣᱟ ᱨᱮᱱᱟᱜ ᱠᱟᱱ ᱜᱮᱭᱟ ᱱᱚᱣᱟ ᱫᱚ᱾ ᱟᱪᱪᱷᱟ, ᱛᱟᱦᱚᱞᱮ ᱠᱷᱟᱱ ᱛᱮᱦᱮᱧ ᱫᱚ ᱵᱟᱯᱞᱟ ᱨᱮᱱᱟᱜ ᱟᱨᱦᱚᱸ ᱟᱭᱢᱟ ᱠᱩᱠᱞᱤ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱨᱦᱚᱸ ᱚᱠᱛᱚ ᱵᱟᱹᱱᱩᱜᱼᱟ᱾ ᱱᱤᱛᱚᱜ ᱫᱚ ᱱᱚᱜᱼᱚᱭ ᱧᱮᱞᱚᱜ ᱠᱟᱱᱟ ᱟᱵᱚᱨᱮᱱ ᱮᱱᱮᱡ ᱠᱚᱲᱟ ᱠᱚ ᱵᱚᱞᱚᱭᱮᱱᱟ᱾ ᱟᱫᱚ ᱱᱤᱛᱚᱜ ᱫᱚ ᱟᱞᱟᱝᱟᱜ ᱜᱚᱞᱯᱚ ᱫᱚ ᱵᱟᱝ ᱦᱩᱭᱩᱜᱼᱟ, ᱛᱟᱭᱚᱢ ᱛᱮ ᱟᱨᱦᱚᱸ ᱞᱟᱝ ᱨᱚᱯᱚᱲᱟ, ᱛᱟᱭᱚᱢ ᱛᱮ ᱟᱨᱦᱚᱸ ᱞᱟᱝ᱾ ᱦᱟᱯᱮ, ᱦᱟᱯᱮ, ᱚᱸᱰᱮ ᱫᱩᱲᱩᱵ ᱦᱟᱛᱟᱲᱚᱜ ᱛᱟᱞᱟᱝ ᱢᱮ ᱵᱟᱠᱷᱟᱱ, ᱥᱮ ᱪᱮᱫ? ᱤᱧᱤᱧ ᱵᱚᱱᱫᱚ ᱠᱮᱫᱟ ᱵᱟᱹᱵᱩ, ᱤᱧ ᱵᱚᱱᱫᱚ ᱠᱮᱫᱟ᱾ ᱟᱢ ᱫᱚ ᱪᱮᱫ ᱞᱟᱹᱜᱤᱫ ᱥᱮᱨᱮᱧ ᱮᱫᱟ? ᱩᱱᱟᱹᱜ ᱠᱷᱚᱱᱤᱧ ᱢᱮᱛᱟ ᱯᱮ ᱠᱟᱱᱟ, ᱥᱩᱱᱩᱢ ᱥᱟᱥᱟᱝ ᱚᱡᱚᱜ ᱦᱩᱭᱩᱜ ᱠᱟᱱᱟ, ᱦᱟᱱᱛᱮ ᱛᱩᱢᱫᱟᱜ ᱴᱟᱢᱟᱠ ᱠᱚ ᱨᱩᱭ ᱦᱩᱭᱩᱜᱼᱟ᱾ ᱥᱩᱱᱩᱢ ᱥᱟᱥᱟᱝ ᱤᱧ ᱫᱚ ᱥᱮᱨᱮᱧ, ᱟᱢ ᱫᱚ ᱪᱤᱞᱤ ᱠᱟᱱᱟᱢ ᱟᱢ ᱫᱚ? ᱤᱧ ᱫᱚ ᱡᱚᱜᱽ ᱢᱟᱹᱡᱷᱤ ᱠᱟᱹᱱᱟᱹᱧ ᱵᱟᱹᱵᱩ, ᱡᱚᱜᱽ ᱢᱟᱹᱡᱷᱤ᱾ ᱵᱟᱹᱵᱩ! ᱟᱯᱮ ᱱᱚᱣᱟ ᱫᱚ ᱪᱮᱫ ᱯᱮ ᱪᱤᱠᱟᱹᱭᱮᱫᱟ? ᱫᱟᱫᱩ! ᱜᱚᱲᱚᱢ᱾ ᱟᱢ ᱢᱟ ᱠᱟᱬᱟ ᱜᱮ᱾ ᱱᱤᱛ ᱜᱤᱧ ᱥᱟᱵ ᱪᱟᱪᱚ ᱵᱟᱲᱟ ᱠᱮᱫ ᱢᱮᱭᱟ᱾ ᱟᱨ ᱱᱤᱛᱚᱜ ᱱᱚᱣᱟ ᱞᱟᱴᱷᱤ ᱫᱚ ᱪᱤᱠᱟᱹᱛᱮᱢ ᱧᱮᱞ ᱧᱟᱢ ᱠᱮᱫᱟ, ᱫᱟᱫᱩ? ᱵᱟᱝ! ᱤᱧ ᱫᱚ ᱵᱟᱹᱧ ᱠᱟᱬᱟᱣᱟ᱾ ᱛᱟᱦᱞᱮ ᱠᱷᱟᱱ ᱩᱱᱫᱤᱱ ᱦᱮᱸᱫᱮ ᱪᱚᱥᱢᱟ ᱦᱚᱨᱚᱜ ᱠᱟᱛᱮ ᱪᱮᱫᱟᱜ ᱮᱢ ᱛᱟᱦᱮᱸ ᱠᱟᱱᱟ? ᱤᱧ ᱫᱚ ᱵᱟᱹᱧ ᱪᱟᱞᱟᱣᱟ᱾ ᱟᱯᱮ ᱡᱮ ᱱᱚᱜᱼᱚᱭ ᱥᱟᱹᱨᱤ ᱰᱟᱦᱟᱨ ᱠᱷᱚᱱ ᱯᱮ ᱪᱷᱤᱱᱜᱟᱹᱣ ᱥᱟᱦᱟᱜ ᱠᱟᱱᱟ, ᱞᱟᱠᱪᱟᱨ ᱥᱮᱨᱮᱧ ᱥᱮᱨᱣᱟ ᱨᱮᱭᱟᱜ ᱵᱚᱸᱜᱟ ᱵᱩᱨᱩ ᱨᱮ ᱵᱟᱝ ᱯᱮ ᱥᱩᱨᱩᱜ ᱠᱟᱱᱟ, ᱞᱟᱠᱪᱟᱨ ᱮᱱᱮᱡ ᱥᱮᱨᱮᱧ ᱯᱮ ᱦᱤᱨᱠᱟᱹᱣᱟᱜ ᱠᱟᱱᱟ, ᱛᱩᱢᱫᱟᱜ ᱴᱟᱢᱟᱠ ᱜᱚᱜ ᱯᱮ ᱞᱟᱡᱟᱜ ᱠᱟᱱᱟ, ᱡᱟᱹᱛᱤ ᱥᱟᱶᱛᱟ ᱨᱮᱱᱟᱜ ᱜᱚᱱᱚᱝ ᱵᱟᱹᱱᱩᱜ ᱥᱮᱨᱮᱧ ᱨᱮᱭᱟᱜ ᱨᱩ ᱛᱟᱞᱛᱮ ᱢᱤᱨᱜᱤ ᱟᱡᱟᱨ ᱦᱚᱲ ᱞᱮᱠᱟ ᱫᱚᱱ ᱠᱩᱪᱩᱲ ᱟᱛᱮ ᱯᱮ ᱮᱱᱮᱡ ᱡᱚᱝ ᱠᱟᱱᱟ᱾ ᱵᱟᱝ ᱯᱮ ᱦᱩᱫᱤᱥ ᱫᱟᱲᱮᱭᱟᱜ ᱠᱟᱱᱟ ᱢᱮᱱᱛᱮ ᱱᱟᱥᱟ ᱰᱟᱦᱟᱨ ᱛᱮᱯᱮ ᱰᱟᱦᱟᱨ ᱰᱟᱨᱦᱟᱣ ᱠᱟᱱᱟ᱾ ᱚᱱᱟ ᱛᱮᱜᱮ ᱛᱚ, ᱚᱱᱟ ᱛᱮᱜᱮ ᱛᱚ ᱤᱧ ᱫᱚ ᱛᱮᱦᱮᱧ ᱱᱚᱝᱠᱟᱧ ᱢᱚᱱᱮᱧ ᱜᱚᱴᱟ ᱞᱟᱜᱼᱟ᱾ ᱢᱮᱫ ᱠᱤᱱ ᱵᱟᱹᱲᱤᱡ ᱠᱟᱱ ᱛᱤᱧ ᱞᱮᱠᱟ ᱤᱧ ᱫᱚ ᱛᱷᱤᱨ ᱜᱤᱧ ᱛᱟᱦᱮᱱᱟ᱾ ᱵᱟᱝ ᱫᱟᱫᱩ᱾ ᱢᱮᱱᱠᱷᱟᱱ ᱱᱚᱜᱼᱚ ᱱᱚᱣᱟ ᱟᱹᱛᱩ ᱚᱲᱟᱜ ᱨᱮ, ᱫᱤᱥᱚᱢ ᱫᱩᱱᱤᱭᱟᱹ ᱨᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱪᱮᱫ ᱠᱚ ᱵᱟᱹᱧ ᱧᱮᱞ ᱧᱟᱢᱮᱫ ᱞᱮᱠᱟ ᱤᱧ ᱫᱚ ᱛᱷᱤᱨ ᱦᱟᱹᱯᱤ ᱜᱤᱧ ᱛᱟᱦᱮᱱᱟ᱾ ᱢᱮᱱᱠᱷᱟᱱ ᱟᱯᱮ ᱠᱚᱣᱟᱜ ᱠᱟᱹᱨᱤ ᱠᱚᱲᱟ ᱧᱮᱞ ᱠᱟᱛᱮ ᱤᱧ ᱫᱚ ᱵᱟᱹᱧ ᱛᱟᱦᱮᱸ ᱛᱷᱤᱨ ᱫᱟᱲᱮᱭᱟᱫᱟ ᱜᱚᱲᱚᱢ, ᱵᱟᱹᱧ ᱛᱟᱦᱮᱸ ᱛᱷᱤᱨ ᱫᱟᱲᱮᱭᱟᱫᱟ᱾ ᱵᱟᱝ ᱫᱟᱫᱩ, ᱵᱟᱝ᱾ ᱛᱮᱦᱮᱧ ᱱᱚᱣᱟ ᱥᱟᱹᱜᱩᱱ ᱢᱟᱦᱟ ᱨᱮ ᱵᱚᱸᱜᱟ ᱵᱩᱨᱩ ᱠᱚᱣᱟᱜ ᱠᱷᱚᱡ ᱛᱮᱜᱮ ᱡᱟᱹᱱᱤᱡ ᱠᱟᱬᱟ ᱢᱟᱹᱱᱢᱤ ᱨᱩᱯ ᱛᱮᱫᱚ ᱵᱟᱝ ᱠᱚ ᱛᱟᱦᱮᱸ ᱦᱚᱪᱚᱣᱟᱜ ᱢᱮᱭᱟ᱾ ᱧᱮᱞᱮᱫ ᱜᱮᱭᱟᱢ ᱛᱚ ᱱᱚᱜᱼᱚᱭ ᱥᱟᱶᱛᱟ ᱥᱮᱫ, ᱧᱮᱞᱮᱫ ᱜᱮᱭᱟᱢ ᱛᱚ ᱱᱤᱛ ᱦᱚᱸ ᱥᱟᱶᱛᱟ ᱨᱮᱭᱟᱜ ᱡᱩᱢᱤᱫ ᱫᱚ ᱵᱟᱝ ᱠᱮᱴᱮᱡ ᱜᱮᱭᱟ᱾ ᱱᱤᱛ ᱦᱚᱸ ᱡᱟᱦᱮᱨ ᱜᱟᱲ ᱨᱮᱭᱟᱜ ᱫᱷᱚᱨᱚᱢ ᱫᱟᱨᱮ ᱡᱤᱭᱟᱹᱲ ᱜᱮᱭᱟ, ᱡᱤᱭᱟᱹᱲ ᱜᱮᱭᱟ᱾ ᱡᱤᱭᱟᱹᱲ ᱜᱮᱭᱟ ᱜᱚᱲᱚᱢ, ᱛᱟᱦᱞᱮ ᱠᱷᱟᱱ ᱡᱤᱭᱟᱹᱲ ᱜᱮᱭᱟ᱾ ᱱᱩᱱᱟᱹᱜ ᱞᱚᱜᱚᱱ ᱟᱯᱮ ᱯᱩᱨᱩᱫᱷᱩᱞ ᱠᱚ ᱥᱟᱶᱛᱟ ᱟᱲᱟᱨ ᱯᱮ ᱫᱚᱦᱚ ᱜᱤᱰᱤᱭᱟ? ᱟᱯᱮ ᱯᱩᱨᱩᱫᱷᱩᱞ ᱠᱚ ᱱᱩᱱᱟᱹᱜ ᱞᱚᱜᱚᱱ ᱡᱩᱫᱤ ᱥᱟᱶᱛᱟ ᱟᱲᱟᱨ ᱯᱮ ᱫᱚᱦᱚ ᱜᱤᱰᱤᱭᱟ, ᱟᱞᱮ ᱠᱚᱫᱚ ᱚᱠᱚᱭ ᱠᱚ ᱟᱥᱮᱱ ᱟᱹᱭᱩᱨ ᱢᱟᱲᱟᱝ ᱞᱮᱭᱟ ᱫᱟᱫᱩ, ᱚᱠᱚᱭ ᱠᱚ ᱟᱥᱮᱱ ᱟᱹᱭᱩᱨ ᱢᱟᱲᱟᱝ ᱞᱮᱭᱟ? ᱜᱚᱲᱚᱢ᱾ ᱪᱤᱠᱟᱹ ᱛᱮᱞᱮ ᱧᱟᱢᱟ, ᱚᱠᱟ ᱨᱮᱞᱮ ᱧᱟᱢᱟ ᱥᱟᱶᱛᱟ ᱠᱟᱹᱢᱤ ᱞᱟᱹᱜᱤᱫ ᱫᱤᱞ ᱫᱟᱲᱮ? ᱪᱤᱠᱟᱹ ᱛᱮᱞᱮ ᱛᱮᱭᱟᱨᱚᱜᱼᱟ ᱥᱟᱶᱛᱟ ᱞᱟᱹᱣᱲᱤᱭᱟᱹ, ᱫᱟᱫᱩ, ᱥᱟᱶᱛᱟ ᱞᱟᱹᱣᱲᱤᱭᱟᱹ? ᱮ ᱯᱷᱩᱨᱜᱟᱹᱞ ᱵᱚᱠᱚᱧ, ᱦᱟᱯᱮ, ᱟᱵᱮᱱᱟᱜ ᱚᱱᱟ ᱥᱟᱶᱛᱟ, ᱱᱚᱣᱟ ᱠᱚᱨᱮᱱᱟᱜ ᱜᱟᱯᱟᱞᱢᱟᱨᱟᱣ ᱠᱚᱫᱚ ᱯᱚᱨᱮᱛᱮ ᱦᱩᱭᱩᱜᱼᱟ᱾ ᱱᱩᱱᱟᱹᱜ ᱜᱟᱱ ᱫᱤᱥᱚᱢ ᱯᱮᱲᱟ, ᱟᱹᱛᱩ ᱯᱮᱲᱟ ᱥᱟᱢᱟᱝ ᱨᱮ ᱱᱩᱠᱩ ᱜᱤᱫᱽᱨᱟᱹ ᱡᱮᱠᱚ ᱫᱟᱞ ᱛᱚᱞ ᱠᱤᱫᱤᱧᱟ, ᱤᱧ ᱠᱚ ᱚᱯᱚᱢᱟᱱᱤᱧ ᱠᱟᱱᱟ, ᱤᱧ ᱵᱟᱠᱚ ᱩᱨᱩᱢ ᱫᱟᱲᱮᱭᱟᱹᱧ ᱠᱟᱱᱟ᱾ ᱱᱚᱣᱟ ᱨᱮᱱᱟᱜ ᱢᱟᱲᱟᱝ ᱵᱤᱪᱟᱹᱨᱤᱧ ᱠᱷᱚᱡᱚᱜᱼᱟ, ᱵᱤᱪᱟᱹᱨ᱾ ᱵᱟᱝ᱾ ᱱᱚᱣᱟ ᱵᱤᱪᱟᱹᱨ ᱵᱟᱝ ᱦᱩᱭ ᱞᱮᱱᱠᱷᱟᱱ ᱵᱟᱝ, ᱡᱚᱜᱽ ᱢᱟᱹᱡᱷᱤ᱾ ᱛᱮᱦᱮᱧᱟᱜ ᱵᱟᱯᱞᱟ ᱪᱮᱫ ᱞᱮᱠᱟ ᱠᱟᱛᱮ ᱦᱩᱭᱩᱜᱼᱟ, ᱱᱚᱣᱟ ᱵᱟᱯᱞᱟ ᱜᱮ ᱵᱟᱹᱧ ᱯᱟᱨᱚᱢ ᱦᱚᱪᱚᱣᱟᱜᱼᱟ᱾ ᱤᱧ ᱫᱚ ᱚᱥᱟᱹᱜᱩᱱ ᱫᱚ ᱟᱞᱚ ᱯᱮ ᱟᱹᱜᱩᱭᱟ᱾ ᱦᱟᱯᱮ, ᱤᱧ ᱫᱚ ᱱᱤᱛᱚᱜ ᱜᱮ ᱢᱟᱹᱡᱷᱤ ᱵᱟᱵᱟᱧ ᱦᱚᱦᱚ ᱟᱹᱜᱩ ᱞᱮᱜᱮ, ᱵᱟᱠᱷᱟᱡ ᱫᱚ ᱵᱟᱝ ᱜᱟᱱᱚᱜ ᱠᱟᱱᱟ᱾ ᱫᱟᱫᱩ! ᱜᱚᱲᱚᱢ! ᱱᱚᱣᱟ ᱫᱚ ᱪᱮᱫ ᱚᱠᱛᱚ ᱥᱮᱴᱮᱨᱮᱱᱟ ᱫᱟᱫᱩ? ᱦᱮᱸ, ᱩᱱᱠᱩ ᱠᱚᱲᱟ ᱜᱤᱫᱽᱨᱟᱹ ᱮᱠᱫᱚᱢ ᱩᱱᱠᱩ ᱪᱮᱫ ᱤᱧ ᱞᱟᱹᱭ ᱢᱟ, ᱩᱱᱠᱩ ᱯᱟᱛᱲᱟ ᱨᱟᱵᱚᱲ ᱥᱮᱛᱟ ᱞᱮᱠᱟ ᱡᱷᱟᱹᱣ ᱡᱷᱟᱹᱣ ᱠᱚ ᱫᱟᱹᱲ ᱦᱮᱡ ᱮᱱᱟ᱾ ᱛᱟᱨᱯᱚᱨᱮ? ᱟᱨ ᱤᱧ ᱫᱚ ᱮᱢᱚᱱ ᱫᱚ ᱪᱮᱫ ᱠᱟᱛᱷᱟ ᱦᱚᱸ ᱵᱟᱹᱧ ᱢᱮᱱ ᱠᱟᱜ ᱠᱚᱣᱟ᱾ ᱦᱮᱸ᱾ ᱤᱧ ᱫᱚ ᱥᱩᱫᱷᱩᱧ ᱢᱮᱛᱟᱜ ᱠᱚ ᱛᱟᱦᱮᱸᱫ ᱡᱮ, "ᱵᱟᱹᱵᱩ, ᱪᱚᱞᱚ ᱚᱲᱟᱜ ᱥᱮᱫ ᱥᱩᱱᱩᱢ ᱥᱟᱥᱟᱝ ᱚᱡᱚᱜ ᱪᱟᱞᱟᱜ ᱠᱟᱱᱟ, ᱛᱟᱦᱞᱮ ᱠᱷᱟᱱ ᱠᱟᱹᱴᱤᱡ ᱴᱟᱢᱟᱠ ᱛᱩᱢᱫᱟᱜ ᱨᱩ ᱛᱟᱵᱚᱱ ᱯᱮ, ᱪᱚᱞᱚ᱾" ᱵᱟᱵᱟ ᱨᱮ ᱵᱟᱵᱟ, ᱮᱠᱫᱚᱢ ᱫᱟᱞ ᱛᱮ ᱫᱟᱞ ᱦᱚᱸᱠᱚ ᱫᱟᱞ ᱠᱤᱫᱤᱧᱟ, ᱚᱱᱟ ᱞᱟᱴᱷᱤ ᱠᱚᱠᱚ ᱟᱹᱜᱩ ᱠᱮᱫᱟ ᱟᱨ ᱜᱟᱴ ᱜᱩᱴ ᱠᱚ ᱫᱟᱞᱤᱧ ᱠᱟᱱ ᱛᱟᱦᱮᱱᱟ᱾ ᱥᱟᱹᱨᱤ ᱜᱮ ᱢᱟᱹᱡᱷᱤ ᱵᱟᱵᱟ᱾ ᱫᱟᱫᱩᱭ ᱛᱟᱦᱮᱸ ᱠᱟᱱᱟ, ᱩᱱᱤ ᱵᱟᱧᱪᱟᱣ ᱠᱤᱫᱤᱧᱟ᱾ ᱡᱚᱜᱽ ᱢᱟᱹᱡᱷᱤ ᱦᱟᱲᱟᱢ ᱫᱚ ᱟᱹᱰᱤ ᱥᱟᱹᱨᱤ ᱠᱟᱛᱷᱟ ᱜᱮ ᱞᱟᱹᱭ ᱫᱟᱭ᱾ ᱢᱟᱹᱡᱷᱤ ᱵᱟᱵᱟ, ᱟᱞᱮ ᱫᱚ ᱵᱚᱠᱥ ᱨᱮ ᱵᱚᱱᱫᱚᱠᱮᱨ ᱠᱷᱟᱹᱛᱤᱨ ᱞᱮ ᱨᱟᱹᱜᱤ ᱞᱮᱱᱟ᱾ ᱵᱷᱩᱞ ᱠᱟᱫᱟᱞᱮ, ᱤᱠᱟᱹ ᱠᱟᱞᱮ ᱢᱮ᱾ ᱵᱟᱹᱵᱩ᱾ ᱟᱢ ᱟᱯᱮ ᱦᱩᱰᱤᱧ ᱫᱚ ᱵᱟᱝ, ᱟᱹᱰᱤ ᱢᱟᱨᱟᱝ ᱯᱮ ᱠᱟᱹᱭ ᱠᱟᱫᱟ᱾ ᱛᱮᱦᱮᱧ ᱫᱚ ᱵᱟᱯᱞᱟ ᱢᱟᱦᱟ ᱠᱟᱱᱛᱮ ᱨᱤᱦᱟᱹᱭ ᱤᱧ ᱮᱢᱟᱯᱮ ᱠᱟᱱᱟ᱾ ᱟᱨᱦᱚᱸ ᱡᱩᱫᱤ ᱛᱟᱭᱚᱢ ᱫᱟᱨᱟᱢ ᱱᱚᱝᱠᱟ ᱯᱮ ᱠᱟᱹᱢᱤᱭᱟ, ᱮᱸᱰᱮᱠᱷᱟᱱ ᱤᱧᱟᱹᱝ ᱠᱟᱛᱷᱟ ᱞᱩᱛᱩᱨ ᱨᱮ ᱨᱮᱵᱮᱫ ᱫᱚᱦᱚᱭ ᱯᱮ᱾ ᱟᱨᱦᱚᱸ ᱟᱸᱡᱚᱢ ᱯᱮ, ᱵᱟᱯᱞᱟ ᱚᱲᱟᱜ ᱨᱮᱫᱚ ᱫᱚᱝ ᱜᱮᱠᱚ ᱮᱱᱮᱡᱟ, ᱮᱴᱟᱜ ᱡᱟᱦᱟᱸ ᱢᱟᱱ ᱛᱟᱦᱟᱸ ᱫᱚ ᱵᱟᱝ ᱠᱚ ᱨᱩᱭᱟ ᱟᱨ ᱵᱟᱝ ᱠᱚ ᱮᱱᱮᱡᱟ ᱟᱨ ᱵᱟᱝ ᱠᱚ ᱥᱮᱨᱮᱧᱟ᱾ ᱢᱮᱱᱠᱷᱟᱱ ᱢᱟᱹᱡᱷᱤ ᱵᱟᱵᱟ, ᱟᱞᱮ ᱢᱟ ᱨᱮᱠᱚᱨᱰᱤᱝ ᱫᱚᱝ ᱥᱮᱨᱮᱧ ᱛᱮᱜᱮ ᱞᱮ ᱮᱱᱮᱡ ᱠᱟᱱ ᱛᱟᱦᱮᱸᱫ᱾ ᱜᱚᱲᱚᱢ, ᱟᱢ ᱵᱟᱵᱟ ᱫᱚ ᱱᱚᱝᱠᱟ ᱫᱚ ᱵᱟᱭ ᱛᱟᱦᱮᱸ ᱠᱟᱱᱟ᱾ ᱮᱱᱮᱡ ᱫᱚ ᱜᱟᱱᱚᱜᱼᱟ, ᱢᱮᱱᱠᱷᱟᱱ ᱟᱯᱮ ᱦᱚᱸᱛᱚ ᱥᱮᱨᱮᱧ ᱟᱹᱨᱩ ᱠᱚ ᱥᱮᱬᱟᱭ ᱦᱩᱭᱩᱜ ᱛᱟᱯᱮᱭᱟ, ᱟᱨ ᱵᱟᱝᱠᱷᱟᱱ ᱪᱤᱠᱟᱹ ᱛᱮᱯᱮ ᱛᱮᱭᱟᱨᱚᱜᱼᱟ ᱞᱟᱠᱪᱟᱨ ᱵᱟᱧᱪᱟᱣ ᱞᱟᱣᱲᱤᱭᱟ? ᱟᱵᱚᱨᱮᱱ ᱟᱹᱜᱤᱞ ᱦᱟᱯᱲᱟᱢ ᱠᱚ ᱡᱟᱹᱛᱤ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱛᱟᱦᱮᱸ ᱠᱟᱱ ᱛᱟᱠᱚ ᱛᱮ ᱟᱸᱡᱚᱢ ᱟᱸᱡᱚᱢ ᱛᱮ ᱢᱚᱪᱟ ᱢᱚᱪᱟ ᱛᱮᱠᱚ ᱩᱡᱟᱹᱲ ᱫᱚᱦᱚ ᱦᱚᱴᱚ ᱟᱠᱟᱫᱟ ᱱᱩᱱ ᱢᱟᱨᱟᱝ ᱞᱟᱠᱪᱟᱨ ᱢᱩᱨᱟᱹᱭ᱾ ᱢᱮᱱᱠᱷᱟᱱ ᱟᱯᱮ ᱫᱚ ᱥᱚᱥᱱᱚᱜ ᱡᱩᱜᱽ ᱨᱮ ᱞᱟᱠᱪᱟᱨ ᱢᱟᱞᱚᱴᱤᱭᱟᱹ ᱞᱮᱠᱟ ᱨᱮᱠᱚᱨᱰᱤᱝ ᱥᱮᱨᱮᱧ ᱨᱮᱭᱟᱜ ᱠᱟᱛᱷᱟ ᱠᱚᱯᱮ ᱢᱮᱢᱮᱱ ᱠᱟᱱᱟ ᱵᱟᱹᱵᱩ᱾ ᱦᱮ ᱜᱚᱲᱚᱢ, ᱥᱟᱱᱟᱢ ᱠᱚ ᱟᱸᱡᱚᱢ ᱯᱮ᱾ ᱟᱵᱚ ᱡᱚᱠᱷᱚᱱ ᱵᱚᱱ ᱮᱱᱮᱡ ᱥᱮᱨᱮᱧᱟ, ᱩᱱᱨᱮ ᱥᱟᱺᱜᱤᱧ ᱨᱮᱱ ᱦᱚᱲ ᱫᱚ ᱟᱸᱡᱚᱢ ᱠᱟᱛᱮ ᱜᱮᱠᱚ ᱵᱩᱡᱷᱟᱹᱣ ᱫᱟᱲᱮᱭᱟᱜᱼᱟ ᱪᱮᱫ ᱦᱩᱭᱩᱜ ᱠᱟᱱᱟ ᱢᱮᱱᱛᱮ᱾ ᱟᱵᱚᱣᱟᱜ ᱫᱚᱝ, ᱞᱟᱜᱽᱲᱮ, ᱵᱟᱦᱟ, ᱠᱟᱨᱟᱢ, ᱥᱟᱱᱟᱢᱟᱜ ᱨᱮᱱᱟᱜ ᱨᱩ ᱨᱮᱱᱟᱜ ᱛᱟᱞ ᱜᱮ ᱵᱷᱮᱜᱟᱨ ᱵᱷᱮᱜᱟᱨ ᱜᱮᱭᱟ ᱵᱟᱹᱵᱩ, ᱵᱷᱮᱜᱟᱨ ᱵᱷᱮᱜᱟᱨ ᱜᱮᱭᱟ᱾ ᱥᱟᱹᱨᱤ ᱜᱮ ᱫᱟᱫᱩ᱾ ᱟᱨ ᱛᱮᱦᱮᱧ ᱡᱩᱫᱤ ᱟᱯᱮ ᱩᱱᱠᱩ ᱪᱷᱟᱹᱛᱤᱠ ᱞᱮᱠᱟ ᱢᱟᱭᱤᱠ ᱵᱚᱠᱥ ᱯᱮ ᱥᱟᱰᱮ ᱦᱚᱪᱚᱭᱟ, ᱮᱱᱛᱮ ᱠᱷᱟᱱ ᱵᱟᱝ ᱵᱩᱡᱷᱟᱹᱜᱼᱟ ᱵᱟᱹᱵᱩ᱾ ᱛᱮᱦᱮᱧ ᱱᱚᱰᱮ ᱵᱟᱯᱞᱟ ᱚᱲᱟᱜ ᱦᱩᱭᱩᱜ ᱠᱟᱱᱟ ᱥᱮ ᱮᱴᱟᱜ ᱡᱟᱦᱟᱱ ᱵᱚᱸᱜᱟ ᱵᱩᱨᱩᱣᱟᱜ ᱯᱩᱡᱟᱹ ᱯᱟᱥᱟ ᱦᱩᱭᱩᱜ ᱠᱟᱱᱟ? ᱥᱟᱹᱨᱤ ᱜᱮ ᱫᱟᱫᱩ᱾ ᱮ, ᱛᱟᱦᱮᱱ ᱟᱢᱟᱜ ᱵᱚᱸᱜᱟ ᱵᱩᱨᱩ ᱯᱩᱡᱟᱹ ᱯᱟᱥᱟ᱾ ᱮ, ᱞᱟᱠᱪᱟᱨ ᱵᱟᱧᱪᱟᱣ ᱠᱟᱛᱮ ᱫᱚ ᱪᱮᱫ ᱞᱟᱡ ᱫᱟᱠᱟ ᱡᱩᱴᱟᱹᱜᱼᱟ ᱥᱮ ᱪᱮᱫ? ᱜᱚᱲᱚᱢ! ᱦᱮᱸ ᱵᱟᱹᱵᱩ, ᱞᱟᱠᱪᱟᱨ ᱵᱟᱧᱪᱟᱣ ᱠᱟᱛᱮ ᱞᱟᱡ ᱫᱟᱠᱟ ᱫᱚ ᱡᱩᱴᱟᱹᱜᱼᱟ᱾ ᱟᱨ ᱞᱟᱠᱪᱟᱨ ᱢᱟᱱᱮ ᱫᱚ ᱮᱠᱷᱮᱱ ᱪᱮᱫ ᱮᱱᱮᱡ ᱥᱮᱨᱮᱧ ᱥᱩᱢᱩᱝ ᱫᱚ ᱵᱟᱝ ᱠᱟᱱᱟ᱾ ᱥᱟᱱᱟᱢ ᱵᱟᱰᱚᱦᱤᱭᱟᱹ ᱠᱟᱹᱢᱤ, ᱮᱨ ᱤᱨ ᱟᱨᱡᱟᱣ, ᱥᱟᱱᱟᱢᱟᱜ ᱜᱮ ᱦᱩᱭᱩᱜ ᱠᱟᱱᱟ ᱢᱤᱫ ᱢᱤᱫᱴᱟᱝ ᱞᱟᱠᱪᱟᱨ᱾ ᱟᱨ ᱛᱮᱦᱮᱧ ᱚᱱᱟ ᱠᱚᱛᱮ ᱜᱮ ᱞᱟᱡ ᱫᱟᱠᱟ ᱦᱩᱭᱩᱜ ᱠᱟᱱᱟ᱾ ᱟᱨ ᱚᱱᱟ ᱛᱮᱜᱮ ᱛᱚ ᱦᱟᱱᱮ ᱵᱟᱸᱠᱩᱲᱟ ᱤᱭᱩᱱᱤᱵᱷᱟᱨᱥᱤᱴᱤ, ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱟᱨ ᱚᱱᱟ ᱠᱤᱱ ᱤᱭᱩᱱᱤᱵᱷᱟᱨᱥᱤᱴᱤ ᱛᱟᱹᱨᱤ ᱨᱮ ᱢᱮᱱᱟᱜ ᱠᱚᱞᱮᱡᱽ ᱠᱚᱨᱮ ᱱᱤᱛᱚᱜ ᱟᱵᱚᱣᱟᱜ ᱞᱟᱠᱪᱟᱨ ᱨᱮᱭᱟᱜ ᱰᱤᱯᱞᱳᱢᱟ ᱠᱳᱨᱥ ᱯᱟᱲᱦᱟᱣ ᱦᱩᱭᱩᱜ ᱠᱟᱱᱟ᱾ ᱟᱨ ᱚᱸᱰᱮ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱯᱟᱲᱦᱟᱜ ᱠᱟᱱᱟ᱾ ᱟᱨ ᱮᱠᱷᱮᱱ ᱟᱵᱚᱨᱮᱱ ᱥᱩᱢᱩᱝ ᱫᱚ ᱵᱟᱝ, ᱪᱷᱟᱹᱛᱤᱠ ᱠᱚᱦᱚᱸ ᱠᱚ ᱯᱟᱲᱦᱟᱜ ᱠᱟᱱᱟ᱾ ᱩᱱᱠᱩ ᱠᱚ ᱩᱨᱩᱢ ᱮᱫᱟ ᱟᱵᱚᱣᱟᱜ ᱞᱟᱠᱪᱟᱨ, ᱟᱵᱚᱣᱟᱜ ᱥᱟᱶᱛᱟ᱾ ᱱᱩᱠᱩ ᱫᱚ ᱱᱚᱣᱟ ᱠᱚ ᱠᱷᱚᱵᱚᱨ ᱫᱚ ᱵᱟᱝ ᱠᱚ ᱫᱚᱦᱚᱭᱟ ᱦᱳ, ᱵᱟᱝ ᱠᱚ ᱫᱚᱦᱚᱭᱟ᱾ ᱮ, ᱮ, ᱮ! ᱢᱮᱱᱠᱷᱟᱱ ᱡᱟᱦᱟᱸᱭ ᱥᱮᱨᱮᱧ ᱠᱟᱹᱨᱤᱜᱚᱞ, ᱮᱵᱷᱮᱱ ᱠᱚᱭᱮᱞ, ᱯᱷᱟᱹᱜᱩᱱ ᱠᱚᱭᱮᱞ, ᱵᱷᱚᱸᱡᱽ ᱠᱚᱭᱮᱞ, ᱟᱨ ᱱᱚᱛᱮ ᱫᱟᱢᱯᱟ ᱜᱚᱲᱚᱢ, ᱥᱟᱶᱛᱟ ᱮᱢᱟᱱ ᱮᱢᱟᱱ ᱧᱩᱛᱩᱢ ᱛᱮᱭ ᱪᱷᱟᱹᱴᱭᱟᱹᱨ ᱟᱠᱟᱫ ᱠᱚᱣᱟ ᱟᱨ ᱟᱵᱚᱨᱮᱱ ᱥᱟᱶᱛᱟ ᱦᱚᱸᱭ ᱢᱟᱱᱟᱣ ᱵᱟᱛᱟᱣᱮᱫ ᱠᱚᱣᱟ᱾ ᱮᱱᱠᱷᱟᱱ ᱩᱱᱠᱩᱣᱟᱜ ᱥᱮᱨᱮᱧ ᱨᱮ ᱮᱱᱮᱡ ᱛᱮ ᱟᱞᱮᱭᱟᱜ ᱠᱟᱹᱭ ᱫᱚ ᱪᱮᱫ ᱦᱩᱭᱩᱜ ᱠᱟᱱ ᱛᱮ? ᱮᱭ ᱠᱮᱥᱴᱚ, ᱜᱚᱲᱚᱢ᱾ ᱟᱢ ᱫᱚ ᱵᱟᱹᱵᱩ ᱵᱩᱡᱷᱟᱹᱣ ᱜᱮ ᱵᱟᱢ ᱵᱩᱡᱷᱟᱹᱜ ᱠᱟᱱᱟ᱾ ᱤᱧ ᱛᱚᱧ ᱢᱮᱛᱟᱢ ᱠᱟᱱᱟ, ᱟᱯᱮᱭᱟᱜ ᱫᱚ ᱠᱟᱹᱭ ᱦᱩᱭᱩᱜ ᱠᱟᱱ ᱛᱟᱯᱮᱭᱟ᱾ ᱟᱨ ᱩᱱᱠᱩ ᱡᱟᱦᱟᱸᱭ ᱥᱮᱨᱮᱧ ᱠᱟᱹᱨᱤᱜᱚᱞ ᱠᱚᱣᱟᱜ ᱠᱟᱛᱷᱟ ᱠᱚᱢ ᱢᱮᱢᱮᱱ ᱠᱟᱱᱟ ᱵᱟᱝ, ᱩᱱᱠᱩ ᱥᱮᱨᱮᱧ ᱠᱟᱹᱨᱤᱜᱚᱞ ᱠᱚᱫᱚ ᱮᱠᱮᱱ ᱟᱠᱚᱣᱟᱜ ᱞᱟᱡ ᱫᱟᱠᱟ ᱞᱟᱹᱜᱤᱫ ᱜᱮᱠᱚ ᱮᱱᱮᱡ ᱥᱮᱨᱮᱧ ᱫᱟ᱾ ᱩᱱᱠᱩ ᱫᱚ ᱦᱚᱸᱜᱼᱚᱭ ᱡᱮᱢᱚᱱ ᱟᱵᱚᱣᱟᱜ ᱵᱟᱨᱦᱮ ᱥᱟᱶᱛᱟ ᱠᱚᱨᱮᱱᱟᱜ ᱮᱱᱮᱡ ᱥᱮᱨᱮᱧ ᱟᱵᱚᱣᱟᱜ ᱥᱟᱶᱛᱟ ᱨᱮᱠᱚ ᱥᱚᱲᱮ ᱢᱮᱥᱟᱭᱮᱫᱟ, ᱟᱵᱚᱣᱟᱜ ᱨᱤᱞᱟᱹᱢᱟᱞᱟ ᱥᱟᱶᱛᱟ ᱠᱚ ᱵᱚᱠᱚᱞ ᱵᱚᱰᱮᱭᱮᱫᱟ᱾ ᱟᱨ ᱟᱵᱚ ᱟᱯᱮ ᱞᱮᱠᱟᱱ ᱡᱟᱹᱞᱤ ᱦᱟᱹᱞᱤ ᱠᱚᱲᱟ ᱜᱤᱫᱽᱨᱟᱹ ᱠᱚᱦᱚᱸ ᱛᱚ ᱩᱱᱠᱩ ᱠᱚᱣᱟᱜ ᱥᱮᱨᱮᱧ ᱜᱮᱯᱮ ᱠᱩᱥᱤᱭᱟᱜ ᱠᱟᱱᱟ᱾ ᱟᱨ ᱟᱵᱚ ᱥᱟᱶᱛᱟ ᱨᱮᱱ ᱜᱮ ᱟᱫᱷᱟ ᱥᱤᱠᱷᱱᱟᱹᱛᱟᱱ ᱢᱟᱹᱱᱢᱤ ᱠᱚ, ᱩᱱᱠᱩ ᱠᱚᱜᱮ ᱵᱚᱲᱚ ᱵᱚᱲᱚ ᱢᱟᱹᱱ ᱠᱚ ᱮᱢᱟ ᱠᱚ ᱠᱟᱱᱟ ᱟᱨ ᱢᱟᱨᱟᱝ ᱪᱩᱲᱟᱹ ᱥᱮᱫ ᱠᱚ ᱛᱩᱞ ᱨᱟᱠᱟᱵ ᱤᱫᱤᱭᱮᱫ ᱠᱚᱣᱟ᱾ ᱚᱱᱟ ᱛᱮᱜᱮ ᱟᱨ ᱡᱟᱦᱟᱸᱭ ᱚᱱᱟ ᱛᱮᱜᱮ ᱛᱚ ᱟᱵᱚᱨᱮᱱ ᱛᱤᱦᱤᱧ ᱡᱮᱢᱚᱱ ᱟᱭᱢᱟ ᱦᱚᱲ ᱜᱮ ᱞᱟᱠᱪᱟᱨ ᱵᱟᱧᱪᱟᱣ ᱞᱟᱹᱜᱤᱫ ᱵᱟᱝ ᱠᱚ ᱩᱭᱦᱟᱹᱨ ᱵᱷᱟᱵᱽᱱᱟᱭᱮᱫᱟ, ᱚᱱᱠᱟ ᱜᱮ ᱛᱤᱦᱤᱧ ᱠᱷᱚᱱ 100 ᱥᱮᱨᱢᱟ ᱢᱟᱲᱟᱝ ᱦᱚᱸ ᱟᱵᱚᱨᱮᱱ ᱦᱟᱯᱲᱟᱢ ᱠᱚ ᱚᱞ ᱛᱚᱞ ᱠᱟᱛᱮ ᱫᱚ ᱞᱟᱠᱪᱟᱨ ᱵᱟᱧᱪᱟᱣ ᱞᱟᱹᱜᱤᱫ ᱵᱟᱝ ᱠᱚ ᱩᱭᱦᱟᱹᱨ ᱵᱷᱟᱵᱽᱱᱟ ᱟᱠᱟᱫ ᱛᱟᱦᱮᱱᱟ᱾ ᱟᱨ ᱱᱩᱠᱩ ᱟᱵᱚᱨᱮᱱ ᱡᱟᱦᱟᱸᱭ ᱥᱮᱨᱮᱧ ᱨᱩᱥᱤᱠᱟ, ᱨᱩᱥᱤᱠᱤᱭᱟᱹ, ᱡᱟᱦᱟᱸᱭ ᱠᱚᱫᱚ ᱥᱮᱨᱮᱧ ᱠᱚ ᱪᱟᱨᱪᱟᱭᱮᱫᱟ, ᱱᱩᱠᱩ ᱠᱚᱣᱟᱜ ᱥᱮᱨᱮᱧ ᱠᱚᱫᱚ ᱚᱠᱚᱭ ᱠᱷᱟᱱ ᱚᱠᱚᱭ ᱦᱚᱸ ᱵᱟᱝ ᱠᱚ ᱠᱩᱥᱤᱭᱟᱜ ᱠᱟᱱᱟ, ᱟᱨ ᱩᱱᱠᱩ ᱠᱚᱫᱚ ᱢᱟᱹᱱ ᱦᱚᱸ ᱵᱟᱝ ᱠᱚ ᱧᱟᱢ ᱮᱫᱟ᱾ ᱟᱨ ᱟᱯᱮ ᱞᱮᱠᱟᱱ ᱦᱚᱲ ᱩᱱᱠᱩ ᱠᱚᱣᱟᱜ ᱥᱮᱨᱮᱧ ᱫᱚ ᱟᱸᱡᱚᱢ ᱦᱚᱸ ᱵᱟᱯᱮ ᱟᱸᱡᱚᱢ ᱮᱫᱟ, ᱟᱨ ᱱᱚᱣᱟ ᱫᱤᱥᱚᱢ ᱨᱮ ᱯᱟᱥᱱᱟᱣ ᱦᱚᱸ ᱵᱟᱯᱮ ᱯᱟᱥᱱᱟᱣᱮᱫ ᱛᱟᱠᱚᱣᱟ᱾ ᱜᱤᱫᱽᱨᱟᱹ ᱯᱮ ᱩᱫᱩᱜ ᱠᱟᱱᱟ ᱵᱟᱝ ᱵᱚᱴᱷᱮ᱾ ᱟᱫᱚ ᱱᱤᱛᱚᱜ ᱫᱚᱢ ᱵᱩᱡᱷᱟᱹᱣᱮᱫ ᱜᱮᱭᱟ ᱛᱚ, ᱱᱩᱠᱩ ᱫᱚ ᱪᱮᱫ ᱛᱟᱦᱞᱮ ᱟᱵᱚᱣᱟᱜ ᱢᱟᱞᱚᱴᱚᱜ ᱰᱟᱦᱟᱨ ᱛᱮᱠᱚ ᱢᱚᱦᱰᱟᱜ ᱠᱟᱱᱟ? ᱵᱟᱰᱟᱭᱟᱢ, ᱟᱵᱚ ᱫᱤᱥᱚᱢ ᱨᱮ ᱡᱩᱫᱤ ᱢᱤᱥᱚᱱᱟᱨᱤ ᱠᱚ ᱫᱷᱚᱨᱚᱢ ᱯᱟᱥᱱᱟᱣ ᱧᱩᱛᱩᱢ ᱛᱮ ᱵᱟᱝ ᱠᱚ ᱦᱮᱡ ᱠᱚᱜ ᱠᱮᱭᱟ, ᱛᱟᱦᱞᱮ ᱠᱷᱟᱱ ᱟᱵᱚᱣᱟᱜ ᱱᱚᱣᱟ ᱥᱚᱱᱟ ᱞᱮᱠᱟᱱ ᱞᱟᱠᱪᱟᱨ ᱫᱚ ᱛᱤᱢᱤᱱ ᱫᱤᱱ ᱢᱟᱲᱟᱝ ᱨᱮᱪᱚᱝ ᱟᱸᱜᱮᱱ ᱟᱫ ᱠᱚᱜ ᱠᱮᱭᱟ᱾ ᱜᱚᱲᱚᱢ, ᱟᱸᱜᱮᱱ ᱟᱫ ᱠᱚᱜᱼᱟ᱾ ᱢᱤᱥᱚᱱᱟᱨᱤ ᱠᱚ ᱟᱵᱚ ᱫᱤᱥᱚᱢ ᱛᱮᱠᱚ ᱦᱮᱡ ᱞᱮᱱᱛᱮ ᱩᱱᱠᱩ ᱟᱠᱚᱣᱟᱜ ᱤᱥᱟᱹᱭ ᱫᱷᱚᱨᱚᱢ ᱯᱟᱥᱱᱟᱣ ᱞᱟᱹᱜᱤᱫ ᱟᱵᱚᱣᱟᱜ ᱵᱤᱱᱛᱤ ᱵᱟᱠᱷᱮᱬ ᱠᱩᱫᱩᱢ ᱠᱟᱹᱦᱱᱤ ᱥᱟᱱᱟᱢ ᱢᱤᱫ ᱢᱤᱫ ᱛᱮᱠᱚ ᱚᱞ ᱡᱟᱣᱨᱟ ᱞᱮᱫᱟ᱾ ᱚᱞ ᱡᱟᱣᱨᱟ ᱞᱮᱫᱟ ᱠᱚ᱾ ᱩᱱᱠᱩ ᱢᱩᱫᱽ ᱨᱮᱜᱮ ᱯᱤ ᱳ ᱵᱳᱰᱤᱝ ᱥᱟᱦᱮᱵᱽ ᱫᱚ ᱡᱚᱠᱷᱮᱡ ᱟᱵᱚ ᱫᱤᱥᱚᱢ ᱵᱟᱹᱜᱤ ᱠᱟᱛᱮ ᱟᱠᱚᱣᱟᱜ ᱱᱚᱨᱣᱮ ᱫᱤᱥᱚᱢ ᱛᱮ ᱨᱩᱣᱟᱹᱲ ᱥᱮᱱᱚᱜ ᱠᱟᱱ ᱛᱟᱦᱮᱱᱟ, ᱩᱱᱨᱮ ᱟᱵᱚᱣᱟᱜ ᱥᱟᱱᱟᱢ ᱫᱩᱨᱤᱵᱟᱱ ᱞᱟᱠᱪᱟᱨ ᱠᱚ, ᱛᱩᱢᱫᱟᱹᱜ, ᱴᱟᱢᱟᱠ, ᱡᱷᱟᱹᱭ, ᱠᱚᱨᱛᱟᱞ, ᱨᱮᱜᱽᱲᱟ ᱥᱟᱱᱟᱢ ᱥᱟᱜᱟᱲ ᱜᱟᱹᱰᱤ ᱨᱮ ᱞᱟᱫᱮ ᱚᱠᱛᱚ ᱠᱩᱞᱤ ᱞᱮᱫᱮᱭᱟᱠᱚ, "ᱥᱟᱦᱮᱵᱽ, ᱱᱚᱣᱟ ᱠᱚᱫᱚ ᱪᱮᱫᱟᱜ ᱮᱢ ᱤᱫᱤᱭᱮᱫᱟ?" ᱩᱱᱨᱮ ᱪᱮᱫ ᱛᱮᱞᱟᱭ ᱮᱢ ᱞᱮᱫᱟᱭ ᱵᱟᱹᱵᱩ? ᱛᱮᱞᱟ ᱫᱚ ᱟᱹᱰᱤ ᱦᱟᱦᱟᱲᱟ᱾ ᱛᱮᱞᱟᱭ ᱮᱢ ᱞᱮᱫᱟ? ᱟᱹᱰᱤ ᱦᱟᱦᱟᱲᱟ, ᱟᱹᱰᱤ ᱵᱚᱛᱚᱨᱟᱱ ᱛᱮᱞᱟᱭ ᱮᱢ ᱦᱚᱴᱚ ᱠᱟᱫᱟ᱾ ᱢᱮᱱ ᱞᱮᱫᱟᱭ, ᱢᱤᱫ ᱫᱤᱱ ᱦᱤᱞᱳᱜ ᱱᱚᱝᱠᱟᱱ ᱚᱠᱛᱚ ᱥᱮᱴᱮᱨᱚᱜᱼᱟ, ᱥᱟᱱᱟᱢ ᱥᱟᱱᱛᱟᱲ ᱠᱚ ᱟᱠᱚᱣᱟᱜ ᱩᱯᱨᱩᱢ ᱦᱤᱲᱤᱧ ᱛᱮᱠᱚ ᱵᱚᱲᱦᱮᱜᱼᱟ, ᱥᱟᱱᱟᱢ ᱫᱤᱠᱩ ᱥᱟᱱᱟ ᱠᱚᱣᱟ᱾ ᱩᱱᱫᱚ ᱱᱚᱝᱠᱟᱱ ᱢᱩᱦᱤᱢ ᱵᱮᱲᱟ ᱨᱮ ᱞᱟᱹᱠᱛᱤ ᱯᱟᱲᱟᱜᱼᱟ ᱠᱷᱚᱸᱫᱽᱨᱚᱫᱤᱭᱟᱹ ᱠᱚᱣᱟᱜ, ᱧᱮᱞ ᱦᱩᱭᱩᱜ ᱛᱟᱠᱚᱣᱟ ᱚᱸᱰᱮ ᱥᱮᱱ ᱠᱟᱛᱮ ᱪᱮᱫ ᱛᱟᱦᱮᱸ ᱠᱟᱱ ᱛᱟᱠᱚᱣᱟ ᱱᱩᱠᱩ ᱥᱟᱱᱛᱟᱲᱟᱜ᱾ ᱟᱨ ᱚᱱᱟ ᱛᱮᱜᱮ ᱚᱱᱟ ᱠᱚ ᱥᱟᱱᱟᱢ ᱠᱟᱹᱡ ᱚᱲᱟᱜ ᱵᱷᱤᱛᱤᱨ ᱨᱮ ᱵᱟᱭ ᱫᱚᱦᱚ ᱦᱚᱴᱚ ᱟᱠᱟᱫᱟ᱾ ᱛᱟᱦᱞᱮ ᱠᱷᱟᱱ ᱟᱵᱚ ᱫᱚ ᱪᱮᱫ ᱥᱟᱹᱨᱤᱜᱮ ᱚᱱᱟ ᱢᱟᱞᱚᱴᱚᱜ ᱰᱟᱦᱟᱨ ᱛᱮᱜᱮ ᱵᱚᱱ ᱢᱚᱦᱰᱟᱜ ᱠᱟᱱᱟ? ᱦᱮᱸ, ᱦᱮᱸ ᱜᱚᱲᱚᱢ, ᱥᱟᱹᱨᱤᱜᱮ ᱱᱟᱦᱟᱜ ᱯᱚᱝ ᱯᱚᱝᱲᱟ ᱠᱚᱫᱚ ᱱᱚᱣᱟ ᱱᱟᱦᱟᱜ ᱥᱚᱥᱱᱚᱜ ᱨᱮᱱᱟᱜ ᱵᱟᱹᱲᱤᱡ ᱚᱨᱥᱚᱝ ᱨᱮ ᱞᱚᱵᱫᱷᱟᱣ ᱠᱟᱛᱮ ᱟᱹᱨᱩ ᱯᱷᱮᱨᱟ ᱰᱟᱦᱟᱨ ᱜᱮᱠᱚ ᱠᱩᱥᱤᱭᱟᱜ ᱠᱟᱱᱟ ᱜᱚᱲᱚᱢ, ᱟᱹᱨᱩ ᱯᱷᱮᱨᱟ ᱰᱟᱦᱟᱨ ᱜᱮᱠᱚ ᱠᱩᱥᱤᱭᱟᱜ ᱠᱟᱱᱟ᱾ ᱵᱟᱝ ᱠᱚ ᱦᱩᱫᱤᱥ ᱜᱟᱰᱚᱱ ᱫᱟᱲᱮᱭᱟᱜ ᱠᱟᱱᱟ ᱢᱮᱱᱛᱮ ᱟᱹᱠᱷᱤᱨ ᱥᱟᱶᱛᱟ ᱨᱮᱠᱚ ᱫᱟᱨᱟᱢᱮᱫ ᱚᱱᱟ ᱧᱩᱛᱟᱹᱛ ᱟᱨ ᱢᱟᱞᱚᱴ ᱚᱠᱛᱚ᱾ ᱚᱱᱟ ᱛᱮᱜᱮ ᱛᱚ ᱜᱚᱲᱚᱢ ᱛᱮᱦᱮᱧ, ᱚᱱᱟ ᱛᱮᱜᱮ ᱛᱚ ᱜᱚᱲᱚᱢ ᱛᱮᱦᱮᱧ ᱟᱭᱢᱟ ᱥᱟᱱᱛᱟᱲ ᱚᱲᱟᱜ ᱨᱮ ᱟᱜᱼᱥᱟᱨ ᱠᱟᱹᱯᱤ ᱛᱟᱲᱣᱟᱨᱤ ᱵᱟᱹᱱᱩᱜᱼᱟ᱾ ᱵᱤᱦᱟᱹ ᱵᱟᱯᱞᱟ ᱨᱮ ᱮᱴᱟᱜ ᱚᱲᱟᱜ ᱠᱷᱚᱱ ᱠᱚᱭ ᱟᱹᱜᱩ ᱠᱟᱛᱮ ᱠᱟᱹᱢᱤ ᱠᱚ ᱯᱟᱨᱚᱢ ᱮᱫᱟ ᱜᱚᱲᱚᱢ, ᱠᱟᱹᱢᱤ ᱠᱚ ᱯᱟᱨᱚᱢ ᱮᱫᱟ᱾ ᱟᱨ ᱛᱮᱦᱮᱧ ᱟᱵᱚᱣᱟᱜ ᱱᱚᱣᱟ ᱴᱚᱴᱷᱟ ᱢᱚᱛᱚ ᱨᱮᱫᱚ ᱪᱮᱫᱟᱜ, ᱫᱷᱟᱹᱨᱛᱤ ᱡᱟᱠᱟᱛ ᱥᱟᱱᱛᱟᱲ ᱟᱹᱛᱩ ᱨᱮᱜᱮ, ᱟᱹᱰᱤ ᱟᱹᱰᱤ ᱥᱟᱱᱛᱟᱲ ᱟᱹᱛᱩ ᱨᱮᱜᱮ ᱛᱮᱦᱮᱧ ᱛᱩᱢᱫᱟᱜ ᱴᱟᱢᱟᱠ ᱵᱟᱹᱱᱩᱜᱼᱟ ᱜᱚᱲᱚᱢ, ᱛᱩᱢᱫᱟᱜ ᱴᱟᱢᱟᱠ ᱵᱟᱹᱱᱩᱜᱼᱟ᱾ ᱮᱴᱟᱜ ᱟᱹᱛᱩ ᱠᱷᱚᱱ ᱠᱚ ᱵᱷᱟᱲᱟ ᱟᱹᱜᱩᱭᱮᱫᱟ᱾ ᱟᱨ ᱟᱵᱚ ᱱᱚᱣᱟ ᱴᱚᱞᱟ ᱯᱟᱲᱟ ᱫᱚ ᱪᱮᱫᱟᱜ ᱛᱮᱦᱮᱧ ᱟᱵᱚ ᱱᱚᱣᱟ ᱥᱟᱶᱛᱟ ᱨᱮᱱᱟᱜ ᱟᱵᱚᱣᱟᱜ ᱚᱱᱟ ᱢᱟᱨᱮ ᱞᱟᱠᱪᱟᱨ ᱮᱱᱮᱡ ᱥᱮᱨᱮᱧ, ᱥᱟᱱᱟᱢᱟᱜ ᱮᱱᱮᱡ ᱥᱮᱨᱮᱧ ᱫᱚ ᱵᱟᱝ ᱠᱚ ᱥᱮᱨᱮᱧ ᱫᱟ ᱜᱚᱲᱚᱢ, ᱢᱮᱱᱫᱚ ᱵᱟᱝ ᱠᱚ ᱵᱟᱲᱟᱭᱟ᱾ ᱚᱱᱟᱛᱮ ᱵᱟᱦᱟ ᱨᱮ, ᱢᱟᱜ ᱢᱚᱬᱮ ᱨᱮ, ᱵᱟᱯᱞᱟ ᱨᱮ ᱮᱴᱟᱜ ᱟᱹᱛᱩ ᱠᱷᱚᱱ ᱨᱩ ᱮᱱᱮᱡ ᱞᱟᱹᱜᱤᱫ ᱛᱮ ᱦᱚᱲ ᱠᱚ ᱵᱟᱹᱱᱤᱡ ᱟᱹᱜᱩᱭᱮᱫ ᱠᱚᱣᱟ ᱜᱚᱲᱚᱢ, ᱵᱟᱹᱱᱤᱡ ᱟᱹᱜᱩᱭᱮᱫ ᱠᱚᱣᱟ ᱠᱚ᱾ ᱱᱚᱝᱠᱟ ᱠᱟᱛᱮ ᱟᱵᱚ ᱥᱟᱱᱛᱟᱲ ᱩᱱᱠᱩ ᱪᱷᱟᱹᱛᱤᱠ ᱡᱟᱹᱛᱤ ᱥᱟᱝ ᱦᱮᱲᱟ ᱜᱮᱥᱟᱜ ᱠᱟᱱ ᱥᱟᱱᱛᱟᱲ ᱫᱚ ᱵᱟᱹᱭ ᱵᱟᱹᱭ ᱛᱮᱠᱚ ᱟᱹᱨᱩ ᱯᱷᱮᱨᱟᱜ ᱠᱟᱱᱟ ᱜᱚᱲᱚᱢ, ᱵᱟᱹᱭ ᱵᱟᱹᱭ ᱛᱮᱠᱚ ᱵᱟᱝᱟ ᱫᱟᱫᱩ, ᱵᱟᱝ᱾ ᱟᱨ ᱵᱟᱝ ᱠᱚ ᱠᱩᱥᱤᱭᱟᱜ ᱠᱟᱱᱟ ᱟᱵᱚᱣᱟᱜ ᱞᱟᱭᱼᱞᱟᱠᱪᱟᱨ, ᱱᱮᱭ ᱱᱮᱢᱟᱪᱟᱨ, ᱫᱷᱚᱨᱚᱢ ᱠᱚᱨᱚᱢ᱾ ᱥᱚᱨᱠᱟᱨ ᱦᱚᱸ ᱥᱮᱸᱫᱽᱨᱟ ᱠᱟᱨᱠᱟᱭ ᱢᱟᱱᱟ ᱠᱮᱫ ᱵᱚᱱᱟ᱾ ᱥᱮᱸᱫᱽᱨᱟ ᱠᱟᱨᱠᱟ ᱵᱚᱱ ᱦᱤᱲᱤᱧ ᱠᱮᱜᱼᱟ᱾ ᱛᱮᱦᱮᱧ ᱟᱡᱚᱫᱤᱭᱟᱹ ᱵᱩᱨᱩ ᱞᱩᱴᱩᱜ ᱠᱟᱱᱟ, ᱫᱮᱣᱪᱟ ᱯᱟᱛᱟᱢᱤ ᱱᱤᱞᱟᱹᱢᱚᱜ ᱠᱟᱱᱟ᱾ ᱜᱤᱯᱤᱴᱤ ᱴᱟᱺᱰᱤ ᱨᱮ ᱵᱟᱢ ᱟᱸᱡᱚᱢᱟ ᱫᱚᱝᱜᱮᱲ ᱫᱚᱱ ᱥᱮᱨᱮᱧ, ᱥᱟᱠᱨᱟᱛ ᱨᱮ ᱵᱟᱢ ᱟᱸᱡᱚᱢᱟ ᱥᱟᱠᱨᱟᱛ ᱥᱮᱨᱮᱧ, ᱵᱤᱦᱟᱹ ᱵᱟᱯᱞᱟ ᱨᱮ ᱵᱟᱢ ᱟᱸᱡᱚᱢᱟ ᱜᱚᱲᱚᱢ ᱥᱩᱱᱩᱢ ᱥᱟᱡᱟᱝ ᱚᱡᱚᱜ ᱡᱟᱯᱟᱜ, ᱱᱚᱣᱟ ᱠᱚ ᱥᱮᱨᱮᱧ᱾ ᱟᱨ ᱟᱵᱚᱣᱟᱜ ᱚᱱᱟ ᱢᱟᱨᱮ ᱮᱱᱮᱡ ᱥᱮᱨᱮᱧ, ᱰᱟᱱᱴᱟ, ᱞᱩᱨᱦᱤ, ᱢᱟᱛᱣᱟᱨ, ᱜᱩᱸᱡᱟᱹ, ᱨᱤᱸᱡᱷᱟᱹ, ᱡᱷᱤᱠᱟᱹ, ᱱᱚᱣᱟ ᱠᱚᱫᱚ ᱜᱚᱲᱚᱢ, ᱛᱮᱦᱮᱧ ᱥᱟᱹᱨᱤᱜᱮ ᱜᱚᱲᱚᱢ, ᱱᱚᱣᱟ ᱠᱚᱫᱚ ᱟᱫᱚᱜ ᱦᱚᱨ ᱨᱮ ᱜᱚᱲᱚᱢ, ᱟᱫᱚᱜ ᱦᱚᱨ ᱨᱮ᱾ ᱫᱟᱫᱩ ᱵᱟᱝ, ᱟᱵᱚᱣᱟᱜ ᱱᱚᱣᱟ ᱫᱷᱟᱹᱨᱛᱤ ᱫᱤᱯᱤᱞᱤᱭᱟᱹ ᱦᱚᱨᱚ ᱨᱟᱡᱟᱜ ᱡᱮᱞᱮᱠᱟ ᱱᱤᱛ ᱦᱟᱹᱵᱤᱡ ᱛᱮ ᱠᱳᱱᱳ ᱵᱤᱵᱚᱨᱛᱚᱱ ᱵᱟᱝ ᱦᱩᱭ ᱟᱠᱟᱱᱟ᱾ ᱡᱟᱦᱟᱸ ᱞᱮᱠᱟᱭ ᱥᱤᱨᱡᱚᱱ ᱟᱠᱟᱫ ᱠᱚᱣᱟ ᱥᱤᱨᱡᱚᱱᱤᱭᱟᱹ, ᱚᱱᱠᱟ ᱜᱮ ᱢᱮᱱᱟᱜ ᱠᱚᱣᱟ᱾ ᱟᱨ ᱚᱱᱟ ᱛᱮᱜᱮ ᱛᱚ ᱱᱤᱛᱚᱜ ᱫᱷᱟᱹᱨᱛᱤ ᱨᱮᱱ ᱮᱴᱟᱜ ᱟᱹᱫᱤᱢ ᱠᱚ ᱟᱠᱚᱣᱟᱜ ᱩᱯᱨᱩᱢ ᱢᱤᱫ ᱢᱤᱫ ᱛᱮᱠᱚ ᱦᱤᱲᱤᱧᱮᱫ ᱨᱮᱦᱚᱸ, ᱟᱵᱚ ᱥᱟᱱᱛᱟᱲ ᱥᱟᱶᱛᱟ ᱫᱚ ᱱᱤᱛ ᱦᱚᱸ ᱡᱮᱣᱮᱫ ᱜᱮ ᱢᱮᱱᱟᱜᱼᱟ᱾ ᱡᱮᱣᱮᱫ ᱜᱮ ᱢᱮᱱᱟᱜᱼᱟ ᱜᱚᱲᱚᱢ᱾ ᱛᱟᱦᱞᱮ ᱠᱷᱟᱱ ᱪᱮᱫᱟᱜ, ᱛᱟᱦᱞᱮ ᱠᱷᱟᱱ ᱪᱮᱫᱟᱜ ᱛᱮᱦᱮᱧ ᱟᱵᱚᱣᱟᱜ ᱩᱯᱨᱩᱢ ᱵᱟᱧᱪᱟᱣ ᱛᱮᱵᱚᱱ ᱞᱟᱡᱟᱜᱼᱟ, ᱟᱵᱚᱣᱟᱜ ᱩᱯᱨᱩᱢ ᱥᱚᱫᱚᱨ ᱛᱮᱵᱚᱱ ᱞᱟᱡᱟᱜᱼᱟ? ᱪᱮᱫᱟᱜ ᱛᱮᱦᱮᱧ ᱵᱚᱱ ᱫᱟᱯᱚᱞᱚᱜᱼᱟ ᱳᱭᱮᱥᱴᱟᱨᱱ ᱠᱟᱞᱪᱟᱨ ᱨᱮᱭᱟᱜ ᱰᱟᱵᱩᱝ ᱪᱷᱟᱯᱚᱞ ᱛᱮ? ᱪᱮᱫᱟᱜ ᱛᱮᱦᱮᱧ ᱵᱚᱱ ᱰᱚᱢᱤᱱᱮᱴ ᱦᱚᱪᱚᱜᱼᱟ ᱜᱞᱳᱵᱟᱞ ᱠᱟᱞᱪᱟᱨ ᱨᱮᱭᱟᱜ ᱚᱨᱥᱚᱝ ᱛᱮ? ᱵᱚᱠᱚᱧ, ᱱᱚᱜᱼᱚᱭ ᱧᱮᱞ ᱢᱮᱥᱮ, ᱚᱱᱟ ᱛᱮᱜᱮ ᱛᱚ ᱟᱵᱚ ᱯᱚᱱᱚᱛ ᱥᱚᱨᱠᱟᱨ ᱦᱚᱸ ᱥᱮᱨᱢᱟ ᱵᱷᱳᱨ ᱜᱮ ᱮᱱᱮᱡ ᱥᱮᱨᱮᱧ ᱦᱚᱪᱚᱭᱮᱫ ᱵᱚᱱᱟ᱾ ᱟᱨ ᱢᱟᱹᱫᱟᱹᱲᱤᱭᱟᱹ, ᱱᱟᱪᱚᱱᱤᱭᱟᱹ, ᱱᱩᱠᱩ ᱠᱚᱦᱚᱸ ᱛᱚ ᱵᱷᱟᱛᱟ ᱴᱟᱠᱟᱭ ᱮᱢᱟᱣᱟᱠᱚ ᱠᱟᱱᱟ᱾ ᱟᱨ ᱱᱚᱜᱼᱚᱭ ᱯᱨᱚᱛᱤ ᱥᱮᱨᱢᱟ ᱞᱮᱠᱟᱜᱮ ᱜᱟᱭᱟᱱ ᱠᱚᱦᱚᱸ ᱦᱩᱭ ᱵᱟᱲᱟᱜ ᱠᱟᱱ ᱜᱮᱭᱟ᱾ ᱟᱨᱦᱚᱸ ᱱᱚᱛᱮ ᱡᱟᱦᱟᱸᱭ ᱥᱟᱶᱦᱮᱫ ᱦᱟᱨᱟ ᱵᱩᱨᱩ ᱚᱞ ᱵᱮᱞ ᱨᱮ ᱢᱮᱱᱟᱜ ᱟᱠᱟᱫ ᱠᱚᱣᱟ ᱡᱚᱯᱲᱟᱣ, ᱩᱱᱠᱩ ᱟᱯᱮᱭᱟᱜ ᱚᱠᱛᱚ ᱫᱚ ᱟᱨ 5 ᱢᱤᱱᱤᱴ᱾ ᱵᱟᱝᱟ ᱡᱚᱜᱽ ᱢᱟᱹᱡᱷᱤ, ᱟᱯᱮ ᱟᱯᱮ ᱫᱚ ᱜᱟᱹᱦᱤᱨ ᱛᱮᱫᱚ ᱵᱟᱝ ᱯᱮ ᱩᱭᱦᱟᱹᱨ ᱵᱷᱟᱵᱽᱱᱟᱭᱟ, ᱜᱟᱹᱦᱤᱨ ᱛᱮᱫᱚ ᱵᱟᱝ ᱯᱮ ᱩᱭᱦᱟᱹᱨ ᱵᱷᱟᱵᱽᱱᱟᱭᱟ᱾ ᱟᱯᱮ ᱫᱚ ᱵᱟᱝ ᱯᱮ ᱵᱩᱡᱷᱟᱹᱣ ᱫᱟᱲᱮᱭᱟᱜ ᱠᱟᱱᱟ ᱱᱩᱠᱩ ᱨᱟᱡᱽᱟᱹᱨᱤ ᱥᱤᱭᱟᱹᱡᱟᱹᱨᱤ ᱠᱚᱣᱟᱜ ᱜᱷᱮᱨ ᱜᱷᱤᱨᱤ᱾ ᱩᱱᱠᱩ ᱫᱚ ᱟᱠᱚᱣᱟᱜ ᱨᱟᱡᱽᱵᱟᱹᱡᱤ ᱠᱟᱭᱮᱢ ᱫᱚᱦᱚᱭ ᱞᱟᱹᱜᱤᱫ ᱛᱮᱜᱮ ᱟᱵᱚ ᱫᱚᱠᱚ ᱮᱱᱮᱡ ᱟᱹᱪᱩᱨᱮᱫ ᱵᱚᱱᱟ᱾ ᱟᱠᱚᱣᱟᱜ ᱵᱷᱳᱴ ᱵᱮᱝᱠ ᱥᱟᱵ ᱫᱚᱦᱚᱭ ᱞᱟᱹᱜᱤᱫ ᱟᱵᱚ ᱫᱚᱠᱚ ᱵᱮᱣᱦᱟᱨᱮᱫ ᱵᱚᱱᱟ᱾ ᱚᱱᱟ ᱥᱤᱞᱯᱤ ᱵᱷᱟᱛᱟ, ᱢᱮᱞᱟ ᱠᱷᱮᱞᱟ, ᱱᱚᱣᱟ ᱠᱚᱫᱚ ᱥᱟᱱᱟᱢ ᱵᱷᱤᱞᱠᱤ ᱵᱷᱮᱣᱱᱟ ᱠᱟᱱᱟ ᱵᱟᱹᱵᱩ, ᱥᱟᱱᱟᱢ ᱵᱷᱤᱞᱠᱤ ᱵᱷᱮᱣᱱᱟ ᱠᱟᱱᱟ, ᱥᱟᱱᱟᱢ ᱵᱷᱤᱞᱠᱤ ᱵᱷᱮᱣᱱᱟ ᱠᱟᱱᱟ᱾ ᱢᱮᱱᱠᱷᱟᱱ ᱛᱮᱦᱮᱧ ᱩᱠᱩᱨ ᱟᱵᱚᱣᱟᱜ ᱚᱱᱟ ᱞᱟᱠᱪᱟᱨ ᱵᱟᱧᱪᱟᱣ ᱫᱚᱦᱚᱭ ᱞᱟᱹᱜᱤᱫ ᱩᱠᱩᱨ ᱠᱚ ᱛᱮᱭᱟᱨ ᱮᱫᱟ ᱥᱟᱱᱛᱟᱲᱤ ᱠᱟᱞᱪᱟᱨ ᱮᱠᱟᱰᱮᱢᱤ? ᱥᱟᱹᱨᱤᱜᱮ ᱫᱟᱫᱩ, ᱚᱱᱟ ᱛᱮᱜᱮ ᱥᱮᱧ ᱤᱧ ᱦᱚᱧ ᱢᱮᱱᱫᱟ ᱡᱮ ᱟᱢᱟᱝ ᱞᱮᱠᱟ ᱡᱩᱫᱤ ᱫᱤᱥ ᱦᱩᱫᱤᱥ ᱥᱟᱱᱟᱢ ᱠᱚᱣᱟᱜ ᱜᱮ ᱛᱟᱦᱮᱸ ᱠᱚᱜᱼᱟ, ᱥᱮ ᱟᱵᱚᱣᱟᱜ ᱱᱚᱣᱟ ᱡᱟᱹᱛᱤ ᱟᱹᱨᱤ ᱞᱟᱠᱪᱟᱨ ᱵᱟᱧᱪᱟᱣ ᱞᱟᱹᱜᱤᱫ ᱛᱮᱫᱚ ᱢᱤᱫᱴᱮᱱ ᱢᱟᱹᱱᱢᱤ ᱡᱚᱠᱷᱚᱱ ᱢᱟᱹᱱᱟᱱ ᱦᱚᱲ ᱠᱚ ᱩᱨᱩᱢᱮ ᱥᱮᱬᱟᱭᱟ, ᱟᱛᱳ ᱨᱮᱱ ᱜᱩᱱᱤ ᱜᱩᱨᱤᱵ ᱮ ᱩᱨᱩᱢ ᱠᱚᱣᱟ, ᱟᱭᱟᱜ ᱟᱲᱟᱝ ᱛᱮ ᱨᱚᱲ ᱨᱮ ᱜᱚᱨᱚᱵ ᱮ ᱵᱩᱡᱷᱟᱹᱣᱟ, ᱮᱱᱮᱡ ᱥᱮᱨᱮᱧ ᱨᱮ ᱨᱟᱹᱥᱠᱟᱹᱭ ᱵᱩᱡᱷᱟᱹᱣᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱱᱟᱭ ᱱᱮᱢᱟᱪᱟᱨ ᱫᱷᱚᱨᱚᱢ ᱠᱚᱨᱚᱢ ᱮ ᱵᱟᱛᱟᱣᱟ, ᱟᱵᱚᱣᱟᱜ ᱥᱟᱶᱛᱟᱭ ᱩᱨᱩᱢ ᱴᱷᱤᱠᱟᱹᱭᱟ, ᱛᱚᱵᱮ ᱟᱱᱟᱜ ᱜᱮ ᱛᱟᱦᱮᱱ ᱛᱟᱵᱚᱱᱟ ᱟᱵᱚᱣᱟᱜ ᱱᱚᱣᱟ ᱟᱹᱛᱩ ᱚᱲᱟᱜ ᱥᱮ ᱟᱹᱛᱩ ᱫᱤᱥᱚᱢ᱾ ᱚᱱᱟᱛᱤᱧ ᱢᱮᱱᱫᱟ ᱡᱮ ᱵᱟᱹᱵᱩ, ᱟᱯᱮ ᱦᱚᱧ ᱢᱮᱛᱟ ᱯᱮ ᱠᱟᱱᱟ, ᱤᱧᱟᱹᱝ ᱠᱟᱛᱷᱟ ᱡᱩᱫᱤ ᱟᱯᱮ ᱯᱮ ᱫᱚᱦᱚᱭᱟ, ᱛᱟᱦᱞᱮ ᱠᱷᱟᱱ ᱫᱚ ᱱᱚᱣᱟ ᱟᱹᱛᱩ ᱨᱤᱧ ᱛᱟᱦᱮᱸ ᱦᱚᱪᱚ ᱟᱯᱮᱭᱟ, ᱟᱨ ᱵᱟᱝᱠᱷᱟᱱ ᱱᱚᱣᱟ ᱟᱹᱛᱩ ᱠᱷᱚᱱ ᱞᱟᱝ ᱞᱟᱜᱟ ᱰᱤᱜᱽᱞᱟᱹᱣ ᱜᱚᱫ ᱠᱟᱯᱮᱭᱟ᱾ ᱡᱚᱜᱽ ᱢᱟᱹᱡᱷᱤ ᱫᱟᱫᱟ, ᱞᱟᱜᱟ ᱫᱚ ᱟᱞᱚᱢ ᱞᱟᱜᱟ ᱩᱛᱟᱹᱨ ᱞᱮᱭᱟ᱾ ᱟᱢ ᱡᱟᱦᱟᱸ ᱜᱮᱢ ᱞᱟᱹᱭᱟ, ᱚᱱᱟ ᱜᱮ ᱵᱚᱨᱚᱝ ᱞᱮ ᱢᱟᱱᱟᱣ ᱵᱟᱛᱟᱣᱟ᱾ ᱛᱟᱦᱞᱮ ᱟᱭᱢᱟ ᱥᱟᱨᱦᱟᱣ, ᱟᱭᱢᱟ ᱥᱟᱨᱦᱟᱣ᱾ ᱛᱟᱦᱞᱮ ᱠᱷᱟᱱ ᱫᱩᱥᱮ, ᱛᱤᱦᱤᱧ ᱢᱟᱛᱚ ᱟᱵᱚᱣᱟᱜ ᱫᱚ ᱵᱟᱯᱞᱟ ᱢᱟᱦᱟ ᱠᱟᱱᱟ, ᱡᱟᱶᱟᱭ ᱦᱚᱸ ᱱᱤᱛᱚᱜ ᱦᱚᱸ ᱟᱹᱣᱨᱤ ᱦᱤᱡᱩᱜ ᱛᱟᱵᱚᱱᱟᱭ᱾ ᱛᱟᱦᱞᱮ ᱠᱷᱟᱱ ᱫᱩᱥᱮ, ᱛᱩᱢᱫᱟᱜ ᱴᱟᱢᱟᱠ ᱟᱹᱜᱩᱭ ᱛᱟᱵᱚᱱ ᱯᱮ᱾ ᱱᱤᱛᱚᱜ ᱪᱮᱫ ᱞᱮᱠᱟ ᱠᱚ ᱮᱱᱮᱡ ᱥᱮᱨᱮᱧᱟ, ᱱᱚᱣᱟ ᱮᱱᱮᱡ ᱥᱮᱨᱮᱧ ᱠᱟᱛᱮ ᱜᱮ ᱡᱟᱶᱟᱭ ᱫᱚᱵᱚᱱ ᱛᱟᱺᱜᱤ ᱫᱟᱨᱟᱢ ᱠᱟᱭᱟ᱾ ᱫᱩᱥᱮ ᱫᱩ ᱞᱚᱜᱚᱱ᱾ ᱴᱷᱤᱠ ᱟᱪᱷᱮ, ᱴᱷᱤᱠ ᱟᱪᱷᱮ, ᱧᱮᱞ ᱟᱹᱜᱩᱭ᱾ ᱫᱩ ᱞᱚᱜᱚᱱ, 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 ᱞᱚᱜᱚᱱ᱾ ᱚᱱᱟᱛᱤᱧ ᱢᱮᱛᱟ ᱯᱮᱭᱟ, ᱤᱧ ᱱᱤᱛ ᱦᱚᱸ ᱵᱟᱧᱪᱟᱣ ᱢᱤᱱᱟᱹᱧᱟ᱾ ᱡᱟᱦᱟᱸ ᱛᱤᱱᱟᱹᱜ ᱟᱵᱚ ᱱᱚᱣᱟ ᱥᱟᱶᱛᱟ ᱨᱮᱱᱟᱜ ᱞᱟᱭ ᱞᱟᱠᱪᱟᱨ ᱤᱛᱟᱹ ᱠᱚ ᱢᱩᱨᱟᱹᱭ ᱠᱟᱛᱮᱧ ᱫᱚᱦᱚ ᱟᱠᱟᱫᱼᱟ, ᱱᱚᱣᱟ ᱠᱚ ᱤᱛᱟᱹ ᱟᱯᱮᱧ ᱮᱢ ᱦᱚᱴᱚ ᱟᱯᱮᱭᱟ᱾ ᱢᱮᱱᱠᱷᱟᱱ ᱵᱟᱝ᱾ ᱟᱢ ᱠᱟᱹᱴᱤᱡ ᱱᱚᱣᱟ ᱜᱚᱜ ᱢᱮᱥᱮ ᱢᱟ, ᱡᱷᱚᱴ ᱠᱚᱨᱮ᱾ ᱟᱫᱚ ᱦᱮᱸ, ᱠᱟᱹᱴᱤᱡ ᱵᱚᱱ, ᱛᱤᱦᱤᱧ ᱫᱚᱲᱦᱟ ᱜᱟᱱᱛᱮ ᱜᱤᱫᱽᱨᱟᱹ ᱵᱚᱱ ᱩᱫᱩᱜ ᱜᱚᱫ ᱠᱚᱜᱮ ᱪᱮᱫ ᱞᱮᱠᱟ ᱦᱩᱭᱩᱜ ᱠᱟᱱᱟ᱾ ᱫᱚᱲᱦᱟ ᱜᱟᱱᱛᱮ ᱛᱤᱦᱤᱧ ᱢᱟ, ᱢᱟ, ᱱᱚᱣᱟ ᱢᱟᱥᱮ, ᱢᱟᱥᱮ, ᱫᱚ ᱞᱟᱜᱟᱣ ᱠᱚ᱾ ᱢᱟ᱾ ᱟᱨ ᱤᱭᱟᱹ ᱫᱚ ᱵᱟᱯᱮ ᱟᱹᱜᱩ ᱞᱮᱫᱮᱭᱟ? ᱤᱧᱤᱡ ᱛᱟᱭᱚᱢ᱾ ᱛᱟᱭᱚᱢ ᱟᱹᱜᱩ᱾ ᱦᱮᱸ ᱢᱟ᱾ ᱩᱱᱤ ᱟᱢ ᱦᱟᱛᱚᱢ ᱜᱚᱲᱚᱢ, ᱩᱱᱤ ᱥᱟᱱᱟᱢᱟᱜ ᱪᱮᱫ ᱜᱚᱫ ᱟᱠᱟᱫᱟ᱾ ᱩᱱᱤ ᱜᱮ ᱢᱟ ᱥᱮᱨᱮᱧ ᱫᱚᱭ ᱞᱟᱹᱭ ᱛᱟᱵᱚᱱᱟᱭ ᱱᱟᱦᱟᱜ᱾ ᱵᱤᱴᱤ᱾ ᱟᱫᱚ ᱱᱚᱣᱟ ᱥᱟᱶᱛᱟ ᱜᱟᱨᱟᱱᱰᱤ ᱵᱟᱝ ᱤᱧ ᱞᱮᱵᱮᱫ ᱯᱟᱨᱚᱢᱟ᱾ ᱦᱟᱯᱮᱱ ᱤᱧ ᱨᱮᱱ ᱦᱚᱯᱚᱱ ᱦᱚᱯᱚᱱ ᱮᱨᱟ ᱵᱤᱫᱟᱹᱞ ᱨᱮᱦᱚᱸ ᱵᱟᱹᱧ ᱟᱛᱟᱝᱟ ᱥᱮ ᱵᱟᱹᱧ ᱮᱢ ᱪᱟᱞᱟ ᱵᱟᱹᱲᱛᱤ ᱡᱤᱱᱤᱥ ᱯᱟᱹᱛᱤ ᱠᱚᱫᱚ᱾ ᱜᱚᱲᱚᱢ ᱠᱩᱲᱤ᱾ ᱢᱟᱹᱭ ᱥᱤᱨᱟᱹᱭ, ᱟᱹᱰᱤ ᱟᱹᱰᱤ ᱥᱟᱨᱦᱟᱣ᱾ ᱟᱵᱚ ᱥᱟᱶᱛᱟ ᱨᱮ ᱡᱟᱶᱟᱭ ᱠᱚ ᱠᱟᱹᱣᱰᱤ ᱵᱟᱝ ᱠᱷᱟᱹᱛᱤᱨ ᱛᱮ ᱟᱵᱚᱨᱮᱱ ᱦᱚᱯᱚᱱ ᱮᱨᱟ ᱢᱤᱥᱨᱟ ᱡᱟᱶᱟᱭ ᱚᱲᱟᱜ ᱨᱮ ᱥᱩᱞᱩᱠ ᱱᱤᱨᱟᱹᱭ ᱛᱮᱠᱚ ᱥᱚᱝᱥᱟᱨ ᱫᱟᱲᱮᱭᱟᱜ ᱠᱟᱱᱟ᱾ ᱵᱟᱝ ᱵᱚᱱ ᱫᱟᱞ ᱛᱚᱞᱮᱫ ᱠᱚᱣᱟ, ᱵᱟᱝ ᱵᱚᱱ ᱱᱟᱦᱟᱪᱟᱨᱮᱫ ᱠᱚᱣᱟ᱾ ᱩᱭᱦᱟᱹᱨ ᱛᱟᱦᱮᱸ ᱢᱟᱵᱚᱱ ᱥᱟᱱᱟᱢ, ᱡᱟᱦᱟᱸ ᱛᱤᱱᱟᱹᱜ ᱜᱮᱵᱚᱱ ᱞᱟᱹᱴᱩ ᱦᱚᱲᱮᱱ, ᱡᱟᱦᱟᱸ ᱛᱤᱱᱟᱹᱜ ᱜᱮᱵᱚᱱ ᱪᱟᱹᱠᱨᱤ ᱵᱟᱹᱠᱨᱤ, ᱵᱟᱝ ᱵᱚᱱ ᱟᱥᱚᱜᱼᱟ, ᱵᱟᱝ ᱵᱚᱱ ᱮᱯᱮᱢᱟ᱾ ᱵᱟᱯᱞᱟ ᱨᱮ ᱵᱮᱞᱟᱹᱜᱤᱢ ᱡᱤᱱᱤᱥ ᱛᱮᱦᱮᱧ ᱱᱩᱭ ᱥᱤᱨᱟᱞᱤ ᱢᱟᱹᱭ ᱞᱮᱠᱟᱜᱮ ᱥᱟᱱᱟᱢ ᱵᱚᱱ ᱵᱩᱡᱷᱟᱹᱣ ᱢᱟ, ᱥᱟᱱᱟᱢ ᱵᱚᱱ ᱜᱮᱭᱟᱱᱚᱜ ᱢᱟ, ᱛᱚᱵᱮᱱᱟ ᱵᱟᱧᱪᱟᱣ ᱛᱟᱦᱮᱱᱟ ᱟᱵᱚᱣᱟᱜ ᱥᱟᱢᱟᱱᱚᱢ ᱥᱟᱶᱛᱟ, ᱛᱚᱵᱮᱱᱟ ᱡᱤᱭᱟᱹᱲ ᱛᱟᱦᱮᱱᱟ ᱨᱤᱞᱟᱹᱢᱟᱞᱟ ᱰᱟᱹᱰᱤ ᱡᱷᱟᱨᱱᱟ ᱫᱟᱜ ᱞᱮᱠᱟ ᱡᱟᱹᱛᱤᱭᱟᱹᱨᱤ ᱞᱟᱠᱪᱟᱨ᱾ ᱥᱟᱹᱨᱤᱜᱮ ᱢᱟᱹᱡᱷᱤ ᱵᱟᱵᱟ ᱟᱹᱰᱤ ᱢᱟᱹᱱᱟᱱ ᱠᱟᱛᱷᱟ ᱜᱮᱭ ᱢᱮᱱ ᱠᱮᱫ ᱛᱟᱵᱚᱱᱟ᱾ ᱚᱱᱟᱛᱮ ᱤᱧ ᱦᱚᱸ ᱢᱮᱢᱮᱱ ᱥᱟᱱᱟᱧ ᱠᱟᱱᱟ, ᱟᱵᱚᱣᱟᱜ ᱱᱚᱣᱟ ᱡᱟᱹᱛᱤᱭᱟᱹᱨᱤ ᱞᱟᱠᱪᱟᱨ ᱵᱟᱧᱪᱟᱣ ᱫᱚᱦᱚ ᱞᱟᱹᱜᱤᱫ ᱛᱮᱫᱚ ᱟᱛᱳ ᱴᱚᱞᱟ ᱠᱷᱚᱱ ᱮᱛᱚᱦᱚᱵ ᱠᱟᱛᱮ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱥᱟᱱᱟᱢ ᱥᱟᱱᱛᱟᱲ ᱚᱠᱛᱚ ᱠᱩᱲᱟᱹᱣ ᱠᱟᱛᱮ ᱱᱩᱭ ᱞᱮᱠᱟᱱ ᱯᱩᱨᱩᱫᱷᱩᱞ ᱴᱷᱮᱱ ᱞᱟᱠᱪᱟᱨ ᱥᱮᱬᱟ ᱦᱩᱭ ᱟᱵᱚᱱᱟ᱾ ᱚᱱᱟ ᱛᱮᱜᱮ ᱛᱚᱧ ᱢᱮᱢᱮᱱ ᱠᱟᱱᱟ, ᱠᱤᱥᱟᱹᱬ ᱟᱵᱚᱱ ᱜᱮᱭᱟᱱ ᱵᱟᱸᱫᱤ, ᱞᱟᱥᱮᱨ ᱟᱵᱚᱱ ᱱᱚᱱᱚᱞ ᱦᱟᱹᱛᱭᱟᱹᱨ, ᱨᱟᱸᱡᱟᱣ ᱟᱵᱚᱱ ᱢᱟᱹᱡᱷᱤ ᱯᱟᱨᱜᱟᱱᱟ ᱨᱟᱡᱽ ᱵᱟᱨᱟᱦᱤ, ᱞᱮᱵᱮᱫ ᱜᱩᱸᱰᱟᱹᱭᱟᱵᱚᱱ ᱥᱟᱶᱛᱟ ᱵᱟᱹᱭᱨᱤ ᱠᱚᱣᱟᱜ ᱪᱷᱩᱲᱭᱟᱹ ᱵᱮᱯᱮᱜᱮᱫ ᱮᱨ ᱤᱛᱟᱹ, ᱮᱨ ᱚᱢᱚᱨ ᱟᱵᱚᱱ ᱡᱟᱹᱛᱤᱭᱟᱹᱨᱤ ᱞᱟᱠᱪᱟᱨ ᱤᱛᱟᱹ, ᱮᱨ ᱚᱢᱚᱨ ᱟᱵᱚᱱ ᱡᱟᱹᱛᱤᱭᱟᱹᱨᱤ ᱞᱟᱠᱪᱟᱨ ᱤᱛᱟᱹ᱾ ᱱᱤᱛᱚᱜ ᱫᱚ